ᱥᱟᱱᱟᱢ ᱠᱚ ᱡᱚᱦᱟᱨ᱾ ᱛᱮᱦᱮᱧ ᱫᱚ ᱟᱵᱚ ᱟᱜᱚᱥᱴ ᱪᱟᱸᱫᱚ ᱨᱮᱱᱟᱝ ᱡᱟᱦᱟᱸ ᱚᱱᱚᱬᱦᱮ ᱯᱟᱲᱦᱟᱣ ᱟᱠᱷᱲᱟ ᱛᱟᱵᱚᱱ, ᱚᱱᱟ ᱨᱮᱱᱟᱝ ᱫᱚᱥᱟᱨ ᱟᱠᱷᱲᱟ᱾ ᱟᱨ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱬᱦᱤᱭᱟᱹ, ᱚᱱᱚᱞᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱟᱵᱚᱣᱟᱜ ᱛᱮᱦᱮᱧᱟᱜ ᱡᱟᱦᱟᱸ ᱱᱚᱣᱟ ᱟᱜᱚᱥᱴ ᱪᱟᱸᱫᱚ ᱨᱮᱱᱟᱜ ᱡᱟᱦᱟᱸ ᱫᱚᱥᱟᱨ ᱟᱠᱷᱲᱟ, ᱚᱱᱟ ᱵᱚᱱ ᱮᱛᱚᱦᱚᱵᱟ, ᱮᱛᱚᱦᱚᱵ ᱞᱟᱹᱜᱤᱫᱚᱜ ᱠᱟᱱᱟ᱾ ᱟᱫᱚ ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱢᱟᱱᱚᱛᱤᱭᱟᱹ ᱥᱩᱪᱤᱛᱨᱟ ᱦᱟᱸᱥᱫᱟ ᱛᱮᱦᱮᱧᱟᱜ ᱟᱠᱷᱲᱟ ᱮᱛᱚᱦᱚᱵ ᱞᱟᱹᱜᱤᱫ ᱤᱧ ᱱᱮᱦᱚᱨᱟᱭ ᱠᱟᱱᱟ᱾ ᱡᱚᱦᱟᱨ ᱥᱟᱱᱟᱢ ᱠᱚ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱫᱚᱥᱟᱨ ᱫᱤᱱ, ᱟᱨ ᱛᱮᱦᱮᱧᱟᱜ ᱫᱤᱱ ᱨᱮᱱᱟᱜ ᱱᱚᱣᱟ ᱟᱠᱷᱲᱟ ᱪᱟᱪᱞᱟᱣ ᱨᱮᱱᱟᱜ ᱫᱟᱭᱵᱷᱟᱨ ᱤᱧ ᱪᱮᱛᱟᱱ ᱨᱮ ᱞᱟᱫᱮ ᱟᱠᱟᱱᱟ᱾ ᱢᱟᱲᱟᱝ ᱛᱮᱜᱮᱧ ᱥᱟᱨᱦᱟᱣᱮᱭᱟ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱢᱟᱱᱚᱛᱟᱱ ᱜᱟᱹᱠᱷᱩᱲ ᱜᱚᱢᱠᱮ ᱥᱟᱹᱨᱤ ᱫᱷᱚᱨᱚᱢ ᱦᱟᱸᱥᱫᱟ᱾ ᱛᱮᱦᱮᱧ ᱱᱚᱣᱟ ᱟᱠᱷᱲᱟ ᱪᱟᱪᱞᱟᱣ ᱨᱮᱱᱟᱜ ᱵᱷᱟᱹᱨᱭᱟᱹ ᱤᱧᱮ ᱮᱢ ᱠᱟᱣᱫᱤᱧ ᱠᱷᱟᱹᱛᱤᱨ, ᱥᱮ ᱤᱧ ᱱᱚᱣᱟ ᱟᱠᱷᱲᱟ ᱪᱟᱪᱞᱟᱣ ᱨᱮᱱᱟᱜ ᱫᱟᱣ ᱮ ᱮᱢ ᱠᱟᱣᱫᱤᱧ ᱠᱷᱟᱹᱛᱤᱨ, ᱚᱱᱟ ᱠᱷᱟᱹᱛᱤᱨ ᱟᱹᱰᱤ ᱟᱭᱢᱟ ᱥᱟᱨᱦᱟᱣ ᱟᱨ ᱤᱧ ᱯᱟᱦᱴᱟ ᱠᱷᱚᱱ ᱢᱟᱹᱱ ᱢᱟᱱᱚᱛ ᱜᱚᱰ ᱡᱚᱦᱟᱨᱤᱧ ᱪᱟᱞᱟᱭ ᱠᱟᱱᱟ᱾ ᱟᱨ ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱢᱟᱱᱚᱛᱟᱱ ᱜᱚᱢᱠᱮ ᱫᱤᱡᱚᱯᱚᱫᱚ ᱦᱟᱸᱥᱫᱟ, ᱩᱱᱤ ᱴᱷᱮᱱ ᱦᱚᱸ ᱤᱧᱟᱹᱜ ᱢᱟᱹᱱ ᱢᱟᱱᱚᱛ ᱜᱚᱰ ᱡᱚᱦᱟᱨ᱾ ᱟᱨ ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱥᱚᱦᱮᱫ ᱠᱚ, ᱢᱟᱱᱚᱛᱟᱱ ᱜᱚᱢᱠᱮ ᱱᱤᱨᱚᱧᱡᱚᱱ ᱦᱟᱸᱥᱫᱟ, ᱜᱚᱢᱠᱮ ᱥᱳᱭᱞᱚᱡᱟᱱᱚᱱᱫᱚ ᱦᱟᱸᱥᱫᱟ, ᱜᱚᱢᱠᱮ ᱵᱳᱭᱫᱚᱱᱟᱛᱷ ᱦᱟᱸᱥᱫᱟ, ᱢᱟᱱᱚᱛᱟᱱ ᱜᱚᱢᱠᱮ ᱴᱤ.ᱥᱤ. ᱵᱟᱥᱠᱮ, ᱜᱚᱢᱠᱮ ᱱᱤᱨᱚᱧᱡᱚᱱ ᱠᱤᱥᱠᱩ, ᱢᱟᱱᱚᱛᱤᱭᱟᱹ ᱪᱤᱱᱢᱚᱭᱤ ᱢᱟᱨᱟᱱᱰᱤ, ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨᱤᱧ ᱪᱟᱞ ᱟᱠᱚ ᱠᱟᱱᱟ᱾ ᱟᱨ ᱤᱱᱟᱹ ᱥᱟᱶᱛᱮ ᱛᱮᱦᱮᱧ ᱟᱭᱢᱟ ᱴᱚᱴᱷᱟ ᱠᱷᱚᱱ ᱥᱮᱴᱮᱨ ᱟᱠᱟᱱ ᱢᱟᱹᱱᱟᱱ ᱜᱟᱹᱠᱷᱩᱲ ᱚᱱᱚᱲᱦᱤᱭᱟᱹ, ᱚᱱᱚᱞᱤᱭᱟᱹ ᱠᱚ ᱟᱠᱚᱣᱟᱜ ᱥᱚᱨᱮᱥ ᱥᱤᱨᱡᱚᱱ ᱟᱛᱮ ᱟᱵᱚ ᱥᱟᱢᱟᱝ ᱨᱮᱠᱚ ᱦᱮᱡ ᱥᱮᱴᱮᱨ ᱟᱠᱟᱱᱟ ᱥᱮᱠᱚ ᱥᱚᱦᱚᱨ ᱥᱮᱴᱮᱨ ᱟᱠᱟᱱᱟ᱾ ᱟᱵᱚ ᱠᱚ ᱥᱟᱶᱦᱮᱫ ᱨᱟᱥᱟ ᱠᱚ ᱥᱮᱯᱮᱧ ᱟᱵᱚᱱᱟ ᱟᱨ ᱟᱵᱚᱣᱟᱜ ᱥᱟᱱᱛᱟᱲᱤ ᱥᱟᱶᱦᱮᱫ ᱞᱟᱦᱟ ᱥᱮᱫ ᱠᱚ ᱪᱟᱪᱚ ᱤᱫᱤᱭᱟ᱾ ᱤᱱᱟᱹ ᱠᱷᱟᱹᱛᱤᱨ ᱥᱟᱱᱟᱢ ᱚᱱᱚᱞᱤᱭᱟᱹ ᱠᱚ, ᱚᱱᱚᱲᱦᱤᱭᱟᱹ ᱠᱚ ᱤᱧ ᱯᱟᱦᱴᱟ ᱠᱷᱚᱱ ᱟᱹᱰᱤ ᱟᱭᱢᱟ ᱢᱟᱱᱚᱛ ᱡᱚᱦᱟᱨ, ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱᱟᱜ ᱢᱟᱹᱱ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱨ ᱚᱱᱟ ᱥᱟᱶᱛᱮ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚ ᱟᱵᱚ ᱥᱟᱶ ᱠᱚ ᱥᱮᱞᱮᱫ ᱢᱮᱥᱟ ᱟᱠᱟᱱᱟ, ᱚᱱᱚᱞᱤᱭᱟᱹ ᱠᱚ, ᱚᱱᱚᱲᱦᱤᱭᱟᱹ ᱠᱚ, ᱥᱩᱥᱟᱹᱨᱤᱭᱟᱹ ᱠᱚ, ᱥᱟᱶᱛᱟ ᱥᱟᱶᱦᱮᱫ ᱫᱚᱨᱚᱫᱤᱭᱟᱹ ᱠᱚ, ᱥᱟᱱᱟᱢ ᱜᱚ ᱵᱟᱵᱟ, ᱵᱚᱭᱦᱟ ᱵᱩᱦᱤᱱ ᱡᱷᱚᱛᱚ ᱠᱚᱴᱷᱮᱱ ᱜᱮ, ᱢᱟᱨᱟᱝ ᱠᱚᱴᱷᱮᱱ ᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱴᱷᱮᱱ ᱫᱚ ᱚᱱᱛᱚᱨ ᱜᱟᱹᱦᱤᱨ ᱠᱷᱚᱱᱟᱜ ᱟᱸᱡᱽᱞᱮ ᱯᱮᱨᱮᱡ ᱥᱚᱦᱟᱜ ᱫᱩᱞᱟᱹᱲ ᱤᱧ ᱪᱟᱞ ᱟᱵᱚᱱ ᱠᱟᱱᱟ᱾ ᱤᱱᱟᱹ ᱛᱟᱭᱚᱢ ᱱᱚᱣᱟ ᱟᱠᱷᱲᱟ ᱵᱚᱱ ᱢᱟᱲᱟᱝ ᱥᱮᱫ ᱵᱚᱱ ᱞᱟᱦᱟ ᱤᱫᱤᱭᱟ᱾ ᱯᱳᱭᱞᱳ ᱨᱮᱜᱮ ᱩᱰᱷᱟᱹᱣ ᱥᱮᱨᱮᱧ ᱵᱚᱱ ᱟᱸᱡᱚᱢᱟ᱾ ᱩᱰᱷᱟᱹᱣ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱥᱮᱨᱮᱧ ᱨᱩᱥᱤᱠᱟ ᱢᱟᱱᱥᱤᱝ ᱥᱚᱨᱮᱱ᱾ ᱢᱟ ᱜᱚᱢᱠᱮ, ᱟᱢ ᱥᱮᱨᱮᱧ ᱨᱟᱥᱟ ᱟᱹᱲᱛᱤ ᱟᱵᱚᱱ ᱢᱮ᱾ ᱦᱮᱸ, ᱡᱚᱦᱟᱨ ᱥᱟᱱᱟᱢ ᱠᱚᱜᱮ, ᱡᱚᱦᱟᱨ ᱢᱟᱨᱟᱝ ᱵᱩᱨᱩ ᱦᱤᱨᱞᱟᱹ᱾ ᱛᱚ ᱡᱟᱦᱟᱸᱭ ᱠᱚ ᱟᱸᱡᱚᱢᱤᱭᱟᱹ ᱠᱚ, ᱯᱟᱲᱦᱟᱣ ᱠᱚ ᱡᱟᱦᱟᱸᱭ ᱠᱚᱠᱚ ᱥᱮᱞᱮᱫ ᱟᱠᱟᱱᱟ, ᱚᱱᱟ ᱥᱟᱶᱛᱮ ᱯᱟᱨᱥᱮᱛ ᱜᱚᱢᱠᱮ ᱠᱚ, ᱥᱟᱱᱟᱢ ᱠᱚᱜᱮ ᱥᱟᱨᱦᱟᱣ ᱤᱧ ᱮᱢᱟ ᱠᱚ ᱠᱟᱱᱟ, ᱡᱚᱦᱟᱨ ᱤᱧ ᱪᱟᱞ ᱟᱠᱚ ᱠᱟᱱᱟ᱾ ᱛᱚ ᱞᱟᱹᱭ ᱞᱮᱠᱟ ᱛᱮᱫᱚ ᱥᱟᱹᱨᱤ ᱠᱟᱛᱷᱟ ᱱᱚᱣᱟ ᱥᱮ ᱢᱚᱱᱮᱨ ᱠᱟᱛᱷᱟ ᱫᱚ ᱱᱚᱝᱠᱟ ᱠᱟᱱᱟ ᱡᱮ ᱡᱚᱛᱚ ᱫᱤᱱ ᱠᱷᱚᱱ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱦᱩᱭ ᱠᱟᱱᱟ ᱥᱮ ᱫᱟᱣ ᱧᱟᱢ ᱦᱩᱭ ᱠᱟᱱᱟ, ᱩᱱ ᱦᱤᱞᱳᱜ ᱠᱷᱚᱱ ᱜᱮ ᱟᱫᱚ ᱞᱟᱹᱭ ᱜᱟᱱ ᱞᱮᱠᱷᱟᱱ ᱫᱚ ᱫᱟᱜ ᱫᱮᱨᱮᱢ ᱪᱮᱬᱮ ᱞᱮᱠᱟ ᱠᱚᱭᱚᱜ ᱫᱟᱨᱟᱢ ᱨᱮᱜᱮ ᱛᱟᱦᱮᱱ ᱦᱩᱭᱩᱜ ᱠᱟᱱᱟ᱾ ᱟᱫᱚ ᱱᱚᱝᱠᱟ ᱩᱭᱦᱟᱹᱨ ᱜᱚᱫᱚᱜᱼᱟ ᱡᱮ ᱱᱚᱣᱟ ᱪᱟᱸᱫᱳ ᱨᱮᱱᱟᱜ ᱢᱩᱪᱟᱹᱫ ᱥᱤᱸᱜᱮ ᱢᱟᱦᱟ ᱛᱤᱥ ᱦᱤᱡᱩᱜᱼᱟ ᱟᱨ ᱛᱤᱥ ᱱᱟᱯᱟᱭ ᱱᱟᱯᱟᱭ ᱚᱱᱚᱬᱦᱮ ᱥᱮᱨᱮᱧ ᱠᱚ ᱟᱸᱡᱚᱢᱚᱜᱼᱟ᱾ ᱛᱚ ᱚᱱᱟ ᱟᱸᱥ ᱫᱚ ᱛᱚᱸᱜᱮ ᱤᱫᱤ ᱜᱮ ᱛᱟᱦᱮᱱ ᱠᱟᱱᱟ᱾ ᱢᱟ ᱮᱱᱠᱷᱟᱱ ᱡᱚᱦᱟᱨ᱾ ᱟᱫᱚ ᱛᱮᱦᱮᱧ ᱫᱚ ᱟᱵᱚᱣᱟᱜ ᱟᱠᱷᱲᱟ, ᱥᱟᱱᱛᱟᱲᱤ ᱚᱱᱚᱬᱦᱮ ᱟᱠᱷᱲᱟ ᱤᱫᱤ ᱠᱟᱛᱮ ᱜᱮ ᱢᱤᱫᱴᱟᱝ ᱥᱮᱨᱮᱧ ᱤᱧ ᱟᱸᱡᱚᱢ ᱟᱵᱚᱱ ᱠᱟᱱᱟ᱾ ᱥᱤᱵᱤᱞᱤ ᱡᱚᱦᱟᱨ ᱥᱟᱨᱦᱟᱣ ᱵᱚᱱ ᱪᱟᱯᱟᱞ ᱠᱟᱱ᱾ ᱚᱱᱟ ᱛᱟᱭᱚᱢ ᱥᱤᱵᱤᱞᱤ ᱡᱚᱦᱟᱨ ᱥᱟᱨᱦᱟᱣ ᱵᱚᱱ ᱪᱟᱯᱟᱞ ᱠᱟᱱ᱾ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱵᱟᱝ ᱧᱟᱯᱟᱢ, ᱵᱟᱝ ᱪᱤᱱᱦᱟᱹᱯ ᱦᱚᱲ ᱵᱚᱱ ᱧᱮᱯᱮᱞ ᱫᱚ᱾ ᱜᱩᱜᱩ ᱢᱤᱫ ᱛᱟᱞᱟᱛᱮ ᱵᱟᱝ ᱧᱮᱯᱮᱞ, ᱵᱟᱝ ᱪᱤᱱᱦᱟᱹᱯ ᱦᱚᱲ ᱵᱚᱱ ᱩᱯᱨᱩᱢ ᱫᱚ᱾ ᱵᱟᱝ ᱧᱮᱯᱮᱞ, ᱵᱟᱝ ᱪᱤᱱᱦᱟᱹᱯ ᱦᱚᱲ ᱵᱚᱱ ᱩᱯᱨᱩᱢ ᱫᱚ᱾ ᱡᱚᱦᱟᱨ᱾ ᱟᱹᱰᱤ ᱢᱚᱡᱽ, ᱟᱹᱰᱤ ᱨᱟᱹᱥᱠᱟᱹ ᱜᱮ ᱢᱚᱱᱮ ᱡᱤᱣᱤ ᱠᱚ ᱨᱟᱹᱥᱠᱟᱹ ᱨᱟᱥᱟ ᱛᱮ ᱟᱫᱟᱭᱮᱱᱟ᱾ ᱥᱟᱹᱨᱤᱜᱮ ᱟᱹᱰᱤ ᱱᱤᱴᱷᱩᱨ ᱟᱲᱟᱝ ᱛᱮ ᱥᱮᱨᱮᱧ ᱵᱚᱱ ᱟᱸᱡᱚᱢ ᱠᱮᱫᱟ᱾ ᱟᱨ ᱚᱱᱟ ᱠᱷᱟᱹᱛᱤᱨ ᱢᱟᱱᱚᱛᱟᱱ ᱢᱟᱱᱥᱤᱝ ᱥᱚᱨᱮᱱ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱪᱟᱞ ᱦᱩᱭᱩᱜ ᱠᱟᱱᱟ᱾ ᱱᱤᱭᱟᱹ ᱛᱟᱭᱚᱢ ᱟᱸᱡᱚᱢ ᱟᱵᱚᱱ ᱮᱛᱚᱦᱚᱵ ᱠᱟᱛᱷᱟ᱾ ᱮᱛᱚᱦᱚᱵ ᱠᱟᱛᱷᱟ ᱫᱚᱭ ᱞᱟᱹᱭ ᱟᱸᱡᱚᱢ ᱟᱵᱚᱱᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱤᱫ ᱥᱚᱦᱮᱫ ᱢᱟᱱᱚᱛᱟᱱ ᱜᱟᱹᱠᱷᱩᱲ ᱜᱚᱢᱠᱮ ᱢᱟᱱᱚᱛᱟᱱ ᱥᱳᱭᱞᱚᱡᱟ ᱱᱚᱱᱫᱚ ᱦᱟᱸᱥᱫᱟ᱾ ᱥᱟᱱᱟᱢ ᱠᱚ ᱡᱚᱦᱟᱨ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ ᱟᱨ ᱱᱚᱰᱮ ᱥᱮᱴᱮᱨ ᱟᱠᱟᱱ ᱚᱱᱟ ᱨᱮᱱ ᱜᱮ ᱢᱟᱱᱚᱛᱟᱱ ᱥᱩᱛᱨᱮᱛ ᱜᱚᱢᱠᱮ ᱟᱨ ᱥᱟᱱᱟᱢ ᱥᱚᱦᱮᱫ ᱠᱚ ᱡᱟᱦᱟᱸᱭ ᱠᱚ ᱥᱮᱴᱮᱨ ᱟᱠᱟᱱ ᱛᱟᱵᱚᱱᱟ ᱚᱱᱟ ᱥᱚᱝᱥᱛᱷᱟ ᱨᱮ, ᱩᱱᱠᱩ ᱥᱟᱱᱟᱢ ᱠᱚ ᱟᱨ ᱡᱟᱦᱟᱸᱭ ᱠᱚ ᱱᱚᱣᱟ ᱟᱠᱷᱲᱟ ᱨᱮ ᱚᱱᱚᱲᱦᱤᱭᱟᱹ ᱥᱮᱴᱮᱨ ᱟᱠᱟᱱ ᱛᱟᱵᱚᱱᱟᱯᱮ ᱟᱨ ᱟᱸᱡᱚᱢᱤᱭᱟᱹ ᱡᱟᱦᱟᱸᱭ ᱠᱚ ᱥᱮᱴᱮᱨ ᱟᱠᱟᱱ ᱛᱟᱵᱚᱱᱟᱯᱮ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱢᱟᱱᱚᱛ ᱡᱚᱦᱟᱨᱤᱧ ᱵᱟᱰᱟᱭ ᱦᱚᱪᱚᱭᱮᱫ ᱯᱮᱭᱟ᱾ ᱟᱫᱚ ᱛᱮᱦᱮᱧ ᱦᱚᱸ ᱡᱟᱣ ᱞᱮᱠᱟᱜᱮ ᱟᱹᱰᱤ ᱟᱢᱫᱟ ᱚᱱᱚᱬᱦᱮ ᱚᱱᱚᱲᱦᱤᱭᱟᱹ ᱠᱚᱯᱮ ᱥᱮᱴᱮᱨ ᱟᱠᱟᱱ ᱛᱟᱵᱚᱱᱟ᱾ ᱚᱱᱟ ᱦᱚᱛᱮᱡ ᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱡᱟᱣ ᱞᱮᱠᱟᱜᱮ ᱱᱚᱜᱼᱚᱭ ᱥᱮᱴᱮᱨ ᱟᱠᱟᱱᱟ, ᱱᱚᱝᱠᱟ ᱜᱮ ᱥᱮᱴᱮᱨᱚᱜ ᱛᱟᱵᱚᱱ ᱯᱮ, ᱮᱸᱰᱮᱠᱷᱟᱱ ᱟᱵᱚ ᱱᱟᱯᱟᱭ ᱛᱮᱜᱮ ᱞᱟᱦᱟ ᱤᱫᱤᱜᱼᱟ᱾ ᱟᱫᱚ ᱱᱚᱜᱼᱚᱭ ᱡᱮ ᱜᱩᱜᱩᱞ ᱢᱤᱴ ᱛᱟᱞᱟᱛᱮ ᱟᱵᱚ ᱵᱚᱱ ᱧᱟᱯᱟᱢ ᱠᱟᱱᱟ, ᱱᱚᱣᱟ ᱨᱮᱱᱟᱜ ᱢᱤᱫᱴᱟᱝ ᱥᱩᱵᱤᱫᱷᱟ ᱢᱮᱱᱟᱜᱼᱟ᱾ ᱟᱵᱚ ᱫᱚ ᱡᱟᱦᱟᱸ ᱨᱮᱜᱮ ᱵᱚᱱ ᱛᱟᱦᱮᱱ, ᱱᱚᱣᱟ ᱟᱠᱷᱲᱟ ᱨᱮᱫᱚ ᱵᱚᱱ ᱥᱮᱞᱮᱫ ᱫᱟᱲᱮᱭᱟᱜᱼᱟ᱾ ᱡᱟᱦᱟᱸᱭ ᱜᱮ ᱦᱚᱭᱛᱳ, ᱚᱠᱚᱭ ᱫᱚ ᱱᱚᱨᱛᱷ ᱵᱮᱝᱜᱚᱞ ᱨᱮ ᱢᱮᱱᱟᱜ ᱵᱚᱱᱟ, ᱚᱠᱚᱭ ᱫᱚ ᱫᱚᱠᱠᱷᱤᱱ ᱵᱚᱝᱜᱚ ᱨᱮ ᱢᱮᱱᱟᱜ ᱵᱚᱱᱟ, ᱚᱠᱚᱭ ᱫᱚ ᱠᱳᱞᱠᱟᱛᱟ ᱨᱮ ᱢᱮᱱᱟᱜ ᱵᱚᱱᱟ, ᱚᱠᱚᱭ ᱫᱚ ᱵᱳᱢᱵᱟᱭ ᱨᱮ ᱢᱮᱱᱟᱜ ᱵᱚᱱᱟ, ᱢᱮᱱᱠᱷᱟᱱ ᱟᱵᱚ ᱥᱟᱱᱟᱢ ᱜᱮ ᱚᱸᱰᱮ ᱡᱟᱦᱟᱸ ᱨᱮᱜᱮ ᱢᱮᱱᱟᱜ ᱵᱚᱱ, ᱚᱸᱰᱮ ᱠᱷᱚᱱ ᱜᱮ ᱱᱚᱣᱟ ᱟᱠᱷᱲᱟ ᱨᱮᱵᱚᱱ ᱥᱮᱞᱮᱫ ᱫᱟᱲᱮᱭᱟᱜ ᱠᱟᱱᱟ᱾ ᱱᱚᱜᱼᱚ ᱱᱚᱣᱟ ᱢᱤᱫᱴᱟᱝ ᱟᱹᱰᱤ ᱥᱩᱵᱤᱫᱷᱟ᱾ ᱟᱫᱚ ᱚᱱᱟ ᱦᱚᱛᱮᱡ ᱛᱮ ᱥᱟᱱᱟᱢ ᱠᱚ ᱱᱚᱜᱼᱚ ᱱᱚᱣᱟ ᱥᱩᱵᱤᱫᱷᱟ ᱦᱟᱛᱟᱣ ᱞᱟᱹᱜᱤᱫ ᱤᱧ ᱱᱮᱦᱚᱨ ᱟᱵᱚᱱ ᱠᱟᱱᱟ᱾ ᱟᱫᱚ ᱟᱵᱚᱱᱟᱜ ᱡᱚᱥ ᱫᱚ ᱪᱮᱫ? ᱱᱚᱣᱟ ᱟᱠᱷᱲᱟ ᱨᱮᱱᱟᱜ ᱡᱚᱥ ᱫᱚ ᱪᱮᱫ? ᱱᱚᱣᱟ ᱟᱠᱷᱲᱟ ᱨᱮᱱᱟᱜ ᱡᱚᱥ ᱫᱚ ᱦᱩᱭᱩᱜ ᱠᱟᱱᱟ ᱟᱵᱚᱨᱮᱱ ᱚᱱᱚᱬᱦᱤᱭᱟᱹ ᱠᱚ ᱡᱟᱦᱟᱸ ᱚᱱᱚᱬᱦᱮ ᱠᱚᱠᱚ ᱥᱤᱨᱡᱟᱹᱣ ᱟᱠᱟᱫ ᱛᱟᱵᱚᱱ ᱫᱚ, ᱚᱱᱟ ᱚᱱᱚᱬᱦᱤᱭᱟᱹ ᱠᱚ, ᱚᱱᱚᱬᱦᱮ ᱠᱚ ᱡᱮᱢᱚᱱ ᱟᱨ ᱟᱨ ᱚᱱᱚᱬᱦᱤᱭᱟᱹ ᱠᱚᱴᱷᱮᱱ ᱥᱮᱴᱮᱨᱚᱜ ᱢᱟ, ᱱᱚᱣᱟ ᱜᱮ ᱟᱵᱚᱱᱟᱜ ᱠᱷᱚᱡᱽ ᱫᱚ᱾ ᱟᱨ ᱛᱟᱭᱚᱢ ᱫᱟᱨᱟᱢ ᱟᱵᱚᱱᱟᱜ ᱱᱚᱣᱟ ᱥᱚᱝᱥᱛᱷᱟ ᱨᱮᱱᱟᱜ ᱛᱟᱭᱚᱢ ᱫᱟᱨᱟᱢ ᱨᱮᱱᱟᱜ ᱠᱟᱹᱢᱤ ᱛᱟᱞᱟᱛᱮ ᱟᱨᱚ ᱟᱹᱰᱤ ᱦᱚᱲ ᱴᱷᱮᱱ ᱡᱮᱢᱚᱱ ᱥᱮᱴᱮᱨᱚᱜ ᱢᱟ, ᱱᱚᱜᱼᱚ ᱱᱚᱣᱟ ᱠᱚᱜᱮ ᱟᱵᱚᱱᱟᱜ ᱟᱸᱥ ᱫᱚ᱾ ᱟᱨ ᱱᱚᱜᱼᱚ ᱱᱚᱝᱠᱟᱱ ᱪᱚᱨᱪᱟ ᱛᱟᱞᱟᱛᱮ ᱚᱱᱚᱬᱦᱤᱭᱟᱹ ᱠᱚ ᱡᱮᱢᱚᱱ ᱢᱤᱫᱴᱟᱝ ᱩᱫᱽᱜᱟᱹᱣ ᱠᱚ ᱧᱟᱢ ᱢᱟ, ᱱᱚᱜᱼᱚ ᱱᱚᱣᱟ ᱦᱚᱸ ᱟᱸᱥ ᱫᱚ ᱛᱟᱵᱚᱱ᱾ ᱱᱚᱝᱠᱟ ᱠᱟᱛᱮ ᱜᱮ ᱟᱵᱚᱱᱟᱜ ᱱᱚᱜᱼᱚ ᱱᱚᱣᱟ ᱚᱱᱚᱬᱦᱮ ᱪᱚᱨᱪᱟ ᱨᱮᱱᱟᱜ ᱢᱤᱫᱴᱟᱝ ᱟᱸᱫᱳᱲ ᱥᱤᱨᱡᱟᱹᱣ ᱫᱟᱲᱮᱭᱟᱜᱼᱟ᱾ ᱟᱫᱚ ᱱᱚᱜᱼᱚᱭ ᱡᱮᱵᱚᱱ ᱥᱮᱴᱮᱨ ᱟᱠᱟᱱ ᱫᱚ, ᱟᱵᱚ ᱫᱚ ᱠᱚᱵᱤᱛᱟ ᱪᱮᱛᱟᱱ ᱥᱮ ᱚᱱᱚᱬᱦᱮ ᱪᱮᱛᱟᱱ ᱟᱵᱚᱱᱟᱜ ᱴᱟᱱ ᱢᱮᱱᱟᱜᱼᱟ, ᱚᱱᱟ ᱛᱮᱜᱮ ᱵᱚᱱ ᱥᱮᱴᱮᱨ ᱟᱠᱟᱱᱟ᱾ ᱟᱵᱚᱣᱟᱜ ᱚᱱᱚᱬᱦᱮ ᱪᱮᱛᱟᱱ ᱟᱵᱚᱱᱟᱜ ᱫᱩᱞᱟᱹᱲ ᱢᱮᱱᱟᱜᱼᱟ, ᱚᱱᱟ ᱛᱮᱜᱮ ᱵᱚᱱ ᱥᱮᱴᱮᱨ ᱟᱠᱟᱱᱟ, ᱚᱱᱟ ᱛᱮᱜᱮ ᱵᱚᱱ ᱞᱟᱦᱟ ᱦᱮᱡ ᱟᱠᱟᱱᱟ᱾ ᱛᱚ ᱱᱚᱜᱼᱚ ᱱᱚᱣᱟ ᱡᱤᱱᱤᱥ, ᱱᱚᱜᱼᱚᱭ ᱡᱮ ᱵᱟᱝᱞᱟᱛᱮ ᱡᱟᱦᱟᱸ ᱛᱮᱠᱚ ᱢᱮᱛᱟᱜ ᱠᱟᱱᱟ ᱚᱱᱩᱨᱟᱜᱽ, ᱠᱚᱵᱤᱛᱟ ᱪᱮᱛᱟᱱ ᱚᱱᱩᱨᱟᱜᱽ ᱢᱤᱫᱴᱟᱝ ᱟᱹᱰᱤ ᱢᱟᱨᱟᱝ ᱞᱟᱹᱠᱛᱤᱭᱟᱱᱟᱜ ᱡᱤᱱᱤᱥ ᱠᱟᱱᱟ᱾ ᱛᱚ ᱟᱵᱚ ᱯᱨᱚᱛᱮᱠ ᱢᱟᱥ ᱨᱮ ᱟᱵᱚ ᱵᱟᱨᱭᱟ ᱠᱟᱛᱮ ᱟᱠᱷᱲᱟ ᱵᱚᱱ ᱧᱟᱢ ᱮᱫᱟ, ᱯᱨᱟᱭ ᱧᱮᱞᱚᱜ ᱠᱟᱱᱟ᱾ ᱮᱵᱚᱝ ᱢᱤᱢᱤᱫᱴᱤᱱ ᱟᱠᱷᱲᱟ ᱨᱮ ᱯᱨᱟᱭ ᱚᱱᱛᱚᱛᱚ 2 ᱜᱷᱚᱱᱴᱟ ᱜᱟᱱ ᱥᱚᱢᱚᱭ ᱵᱚᱱ ᱧᱟᱢ ᱮᱫᱟ᱾ ᱚᱱᱠᱟ ᱠᱟᱛᱮ ᱢᱟᱥ ᱨᱮ ᱚᱱᱛᱚᱛᱚ 4 ᱜᱷᱚᱱᱴᱟ ᱜᱟᱱ ᱥᱚᱢᱚᱭ ᱵᱚᱱ ᱧᱟᱢ ᱮᱫᱟ᱾ ᱛᱚ ᱱᱚᱜᱼᱚ ᱱᱚᱝᱠᱟ ᱠᱟᱛᱮ ᱟᱵᱚ ᱱᱚᱜᱼᱚ ᱱᱚᱣᱟ ᱟᱠᱷᱲᱟ ᱢᱤᱫᱴᱟᱝ ᱟᱭᱛᱟᱱ ᱨᱮ ᱫᱚᱦᱚᱭᱮᱫ ᱵᱚᱱᱟᱭ, ᱢᱤᱫᱴᱟᱝ ᱯᱚᱨᱤᱵᱮᱥ ᱮ ᱮᱢᱟ ᱵᱚᱱ ᱠᱟᱱᱟ᱾ ᱟᱫᱚ ᱱᱚᱜᱼᱚᱭ ᱡᱮ ᱢᱤᱫᱴᱟᱝ ᱟᱭᱛᱟᱱ, ᱱᱚᱣᱟ ᱢᱤᱫᱴᱟᱝ ᱟᱹᱰᱤ ᱢᱟᱨᱟᱝ ᱮ ᱠᱟᱹᱢᱤᱭᱮᱫ ᱛᱟᱵᱚᱱᱟ᱾ ᱚᱱᱟ ᱟᱵᱚ ᱪᱮᱛᱟᱱ ᱨᱮ ᱢᱤᱫᱴᱟᱝ ᱚᱨᱥᱚᱝ ᱮ ᱮᱢ ᱮᱫᱟ᱾ ᱟᱵᱚ ᱠᱚᱵᱤᱛᱟ ᱪᱚᱨᱪᱟ ᱨᱮᱱᱟᱜ ᱢᱤᱫᱴᱟᱝ ᱴᱟᱱ ᱮ ᱥᱨᱤᱥᱴᱤᱭᱮᱫ ᱛᱟᱵᱚᱱᱟ᱾ ᱟᱫᱚ ᱟᱵᱚᱨᱮᱱ ᱡᱟᱦᱟᱸᱭ ᱠᱚᱠᱚ ᱪᱚᱨᱪᱟᱭᱮᱫ ᱛᱟᱵᱚᱱᱟ, ᱩᱱᱠᱩ ᱵᱷᱤᱛᱨᱤ ᱨᱮ ᱚᱠᱚᱭ ᱴᱷᱮᱱ ᱡᱮ ᱚᱠᱟ ᱞᱮᱠᱟᱱ ᱫᱟᱢᱟᱱ ᱡᱤᱱᱤᱥ ᱢᱮᱱᱟᱜᱼᱟ, ᱚᱱᱟ ᱫᱚ ᱦᱟᱸᱜ ᱵᱟᱵᱚᱱ ᱵᱟᱰᱟᱭᱟ᱾ ᱦᱚᱭᱛᱳ ᱩᱱᱠᱩ ᱴᱷᱮᱱ, ᱟᱹᱰᱤ ᱦᱚᱲ ᱴᱷᱮᱱ ᱚᱱᱟ ᱡᱤᱱᱤᱥ ᱫᱚ ᱩᱠᱩ ᱢᱮᱱᱟᱜᱼᱟ᱾ ᱱᱚᱜᱼᱚ ᱱᱚᱝᱠᱟᱱ ᱪᱚᱨᱪᱟ ᱛᱟᱞᱟᱛᱮ ᱚᱱᱟ ᱫᱚ, ᱚᱱᱟ ᱩᱠᱩ ᱡᱤᱱᱤᱥ ᱩᱰᱩᱠ ᱦᱤᱡᱩᱜᱼᱟ᱾ ᱚᱱᱮ ᱠᱚ ᱞᱟᱹᱭ ᱠᱟᱫ ᱫᱚ ᱡᱮ ᱛᱚᱨᱚᱡ ᱡᱩᱫᱤᱢ ᱧᱮᱞ ᱧᱟᱢᱟ, ᱚᱱᱟ ᱦᱚᱸ ᱚᱴᱟᱝ ᱠᱟᱛᱮ ᱧᱮᱞ ᱢᱮ, ᱚᱸᱰᱮ ᱦᱚᱸ ᱟᱹᱰᱤ ᱫᱟᱢᱟᱱ ᱡᱤᱱᱤᱥ ᱛᱟᱦᱮᱸ ᱫᱟᱲᱮᱭᱟᱜᱼᱟ᱾ ᱟᱫᱚ ᱟᱵᱚᱨᱮᱱ ᱠᱚᱵᱤᱛᱟ ᱥᱮ ᱚᱱᱚᱬᱦᱮ ᱡᱟᱦᱟᱸᱭ ᱠᱚ ᱪᱚᱨᱪᱟᱭᱮᱫ ᱫᱚ, ᱱᱩᱠᱩ ᱴᱷᱮᱱ ᱦᱚᱸ ᱠᱟᱵ୍ᱭᱚ ᱯᱨᱚᱛᱤᱵᱷᱟ ᱩᱠᱩᱨᱮ ᱛᱟᱦᱮᱸ ᱫᱟᱲᱮᱭᱟᱜᱼᱟ, ᱢᱮᱱᱟᱜᱼᱟ᱾ ᱟᱨ ᱚᱱᱮ ᱚᱱᱟ ᱪᱚᱨᱪᱟ ᱪᱚᱨᱪᱟ ᱛᱮᱜᱮ ᱩᱱᱠᱩᱣᱟᱜ ᱚᱱᱟ ᱠᱟᱵᱽᱵᱚ ᱯᱨᱚᱛᱤᱵᱷᱟ ᱫᱚ ᱰᱤᱜᱚ ᱰᱤᱜᱚ ᱠᱟᱛᱮ ᱦᱟᱨᱟ ᱨᱮᱱᱟᱜ ᱢᱤᱫᱴᱟᱝ ᱫᱟᱣ ᱮ ᱧᱟᱢᱟ᱾ ᱟᱫᱚ ᱱᱚᱜᱼᱚᱭ ᱡᱮ ᱢᱤᱫ ᱥᱮᱨᱢᱟ ᱫᱷᱩᱨᱤᱭᱟᱹ ᱟᱵᱚ ᱱᱚᱜᱼᱚᱭ ᱡᱮ ᱚᱱᱚᱬᱦᱮ ᱵᱚᱱ ᱪᱚᱨᱪᱟᱭᱮᱫ ᱫᱚ, ᱱᱚᱣᱟ ᱚᱱᱚᱬᱦᱮ ᱨᱮ ᱟᱹᱰᱤ ᱱᱟᱯᱟᱭ ᱱᱟᱯᱟᱭ ᱚᱱᱚᱬᱦᱮ ᱠᱚ ᱟᱸᱡᱚᱢ ᱧᱟᱢ ᱟᱠᱟᱱᱟ᱾ ᱱᱚᱜᱼᱚ ᱱᱚᱣᱟ ᱚᱱᱚᱬᱦᱮ ᱠᱚ ᱡᱟᱦᱟᱸ ᱠᱚᱨᱮ ᱦᱚᱭᱛᱳ ᱚᱠᱟ ᱨᱮᱫᱚ ᱫᱤᱥᱚᱢ ᱫᱩᱞᱟᱹᱲ ᱨᱮᱱᱟᱜ ᱠᱟᱛᱷᱟ ᱢᱮᱱᱟᱜᱼᱟ, ᱚᱠᱟ ᱨᱮᱫᱚ ᱥᱚᱢᱟᱡᱽ ᱫᱩᱞᱟᱹᱲ ᱨᱮᱱᱟᱜ ᱠᱟᱛᱷᱟ ᱢᱮᱱᱟᱜᱼᱟ, ᱚᱠᱟ ᱨᱮᱫᱚ ᱢᱟᱹᱱᱢᱤ ᱫᱩᱞᱟᱹᱲ ᱨᱮᱱᱟᱜ ᱠᱟᱛᱷᱟ ᱢᱮᱱᱟᱜᱼᱟ, ᱚᱠᱟ ᱨᱮᱫᱚ ᱥᱤᱨᱤ ᱥᱤᱨᱡᱚᱱ ᱫᱩᱞᱟᱹᱲ ᱨᱮᱱᱟᱜ ᱠᱟᱛᱷᱟ ᱢᱮᱱᱟᱜᱼᱟ, ᱚᱱᱠᱟᱜᱮ ᱟᱹᱰᱤ ᱞᱮᱠᱟᱱᱟᱜ ᱥᱟᱛᱟᱢ ᱥᱟᱵ ᱠᱟᱛᱮ ᱚᱞ ᱠᱚ ᱨᱟᱠᱟᱵ ᱦᱮᱡ ᱟᱠᱟᱱᱟ᱾ ᱛᱚ ᱱᱚᱜᱼᱚ ᱱᱚᱣᱟ ᱡᱤᱱᱤᱥ ᱠᱚ ᱟᱵᱚᱨᱮᱱ ᱚᱱᱚᱲᱤᱭᱟᱹ ᱠᱚᱴᱷᱮᱱ ᱮᱵᱚᱝ ᱫᱤᱥᱚᱢ ᱦᱚᱲ ᱠᱚᱴᱷᱮᱱ ᱡᱩᱫᱤ ᱥᱮᱴᱮᱨᱚᱜᱼᱟ, ᱮᱵᱚᱝ ᱚᱱᱟᱛᱮ ᱡᱮᱢᱚᱱ ᱩᱱᱠᱩᱣᱟᱜ ᱢᱚᱱᱮ ᱡᱤᱣᱤ ᱵᱷᱤᱡᱟᱹᱜ ᱛᱟᱠᱚ ᱢᱟ, ᱟᱨ ᱥᱮ ᱩᱱᱠᱩᱣᱟᱜ ᱢᱚᱱᱮ ᱡᱤᱣᱤ ᱨᱮ ᱚᱱᱟ ᱠᱚ ᱡᱮᱢᱚᱱ ᱵᱷᱮᱫᱟᱜ ᱛᱟᱠᱚ ᱢᱟ, ᱱᱚᱜᱼᱚ ᱱᱚᱣᱟ ᱠᱚᱜᱮ ᱟᱵᱚᱱᱟᱜ ᱟᱸᱥ ᱫᱚ᱾ ᱮᱸᱰᱮᱠᱷᱟᱱ ᱟᱵᱚᱣᱟᱜ ᱛᱟᱞᱟᱨᱮ ᱱᱚᱜᱼᱚ ᱱᱟ ᱠᱚᱵᱤᱛᱟ ᱪᱚᱨᱪᱟ ᱛᱟᱞᱟᱛᱮ ᱟᱵᱚᱱᱟᱜ ᱡᱮ ᱱᱟᱪᱟᱨ ᱚᱵᱚᱥᱛᱷᱟ, ᱟᱵᱚᱱᱟᱜ ᱡᱮ ᱫᱩᱠ ᱦᱟᱨᱠᱮᱛ ᱮᱢᱟᱱ ᱠᱚ ᱢᱮᱱᱟᱜ ᱫᱚ, ᱱᱚᱜᱼᱚ ᱱᱚᱣᱟ ᱠᱷᱚᱱ ᱫᱩᱜᱩᱜ ᱨᱮᱱᱟᱜ ᱢᱤᱫᱴᱟᱝ ᱨᱟᱥᱟ ᱵᱚᱱ ᱧᱟᱢ ᱫᱟᱲᱮᱭᱟᱜᱼᱟ᱾ ᱟᱫᱚ ᱱᱚᱣᱟ ᱥᱟᱶᱛᱮ ᱞᱟᱹᱭᱟᱹᱧ ᱠᱟᱹᱴᱤᱡ ᱡᱮ ᱧᱮᱞ ᱟᱠᱟᱱᱟ, ᱡᱟᱦᱟᱸᱭ ᱠᱚ ᱚᱞ ᱠᱚ ᱠᱚᱨᱟᱣ ᱟᱠᱟᱫᱟ ᱥᱮ ᱚᱱᱚᱬᱦᱮ ᱠᱚᱠᱚ ᱚᱞ ᱮᱫᱟ, ᱱᱩᱠᱩᱣᱟᱜ ᱚᱞ ᱠᱚᱫᱚ ᱟᱹᱰᱤ ᱥᱚᱢᱚᱭ ᱯᱳᱭᱞᱳ ᱥᱮᱫ ᱫᱚ ᱚᱱᱠᱟ ᱫᱚ ᱱᱟᱯᱟᱭ ᱴᱷᱤᱠ ᱩᱱᱟᱹᱜ ᱪᱚᱨᱚᱠ ᱫᱚ ᱦᱚᱭᱛᱳ ᱵᱟᱝ ᱦᱩᱭ ᱠᱟᱱᱟ᱾ ᱱᱚᱣᱟ ᱫᱚ ᱧᱮᱞ ᱟᱠᱟᱱᱟ ᱵᱤᱵᱷᱤᱱᱱᱚ ᱠᱷᱮᱛᱨᱮ ᱨᱮ᱾ ᱟᱫᱚ ᱱᱚᱣᱟ ᱛᱤᱱᱟᱹᱜ ᱜᱮᱢ ᱪᱚᱨᱪᱟᱭᱟ, ᱩᱱᱟᱹᱜ ᱜᱮ ᱱᱟᱯᱟᱭ ᱠᱷᱚᱱ ᱱᱟᱯᱟᱭ ᱥᱮᱫ ᱪᱟᱞᱟᱣ ᱤᱫᱤᱜᱼᱟ, ᱩᱱᱟᱹᱜ ᱜᱮ ᱱᱟᱯᱟᱭ ᱥᱮᱫ, ᱪᱚᱨᱚᱠ ᱠᱷᱚᱱ ᱟᱨᱚ ᱪᱚᱨᱚᱠ ᱥᱮᱫ ᱪᱟᱞᱟᱣ ᱤᱫᱤᱜᱼᱟ᱾ ᱧᱮᱞ ᱟᱠᱟᱱᱟ ᱟᱹᱰᱤ ᱚᱱᱚᱲᱤᱭᱟᱹ ᱠᱚᱣᱟᱜ ᱥᱮ ᱠᱚᱣᱟᱜ ᱚᱞ ᱠᱚᱨᱮ ᱱᱩᱠᱩᱣᱟᱜ ᱟᱹᱰᱤ ᱛᱟᱭᱱᱚᱢ ᱛᱮ ᱢᱤᱫᱴᱟᱝ ᱚᱱᱟ ᱚᱞ ᱵᱮᱞ ᱠᱚᱨᱮᱱᱟᱜ ᱪᱚᱨᱚᱢ ᱥᱩᱱᱫᱚᱨᱡᱚ ᱧᱮᱞ ᱧᱟᱢ ᱟᱠᱟᱱᱟ᱾ ᱞᱟᱹᱭ ᱠᱟᱜ ᱢᱮ, ᱚᱱᱟ ᱫᱚ ᱥᱮ ᱩᱯᱟᱹᱞ ᱵᱟᱦᱟ ᱥᱟᱲ ᱟᱠᱟᱱ ᱞᱮᱠᱟ ᱧᱮᱞᱚᱜ ᱠᱟᱱᱟ, ᱚᱠᱟ ᱡᱚᱠᱷᱚᱱ ᱫᱚ ᱧᱮᱞᱚᱜ ᱠᱟᱱᱟ ᱯᱚᱨᱟᱭᱱᱤ ᱵᱟᱦᱟ ᱥᱟᱲ ᱟᱠᱟᱱ ᱞᱮᱠᱟ ᱜᱮ ᱧᱮᱞᱚᱜ ᱠᱟᱱᱟ᱾ ᱟᱫᱚ ᱱᱚᱜᱼᱚᱭ ᱡᱮ ᱠᱟᱵᱽᱵᱚ, ᱚᱠᱟ ᱠᱚᱵᱤᱛᱟ ᱵᱚᱱ ᱪᱚᱨᱪᱟᱭᱮᱫ ᱫᱚ, ᱱᱚᱣᱟ ᱠᱟᱵᱽᱵᱚ ᱨᱮ ᱵᱟᱨᱭᱟ ᱡᱤᱱᱤᱥ ᱧᱮᱞᱚᱜ ᱠᱟᱱᱟ᱾ ᱚᱱᱟ ᱫᱚ ᱦᱩᱭᱩᱜ ᱠᱟᱱᱟ ᱵᱷᱟᱵᱽ ᱟᱨ ᱥᱟᱶᱛᱮ ᱠᱚᱞᱟ ᱥᱮ ᱟᱨᱴᱥ᱾ ᱱᱚᱣᱟ ᱵᱟᱱᱟᱨ ᱠᱤᱱ ᱫᱚ ᱥᱟᱯᱟᱵ ᱞᱮᱠᱟᱱ ᱡᱤᱱᱤᱥ ᱠᱟᱱᱟ᱾ ᱠᱚᱵᱤᱛᱟ ᱫᱚ ᱠᱟᱱᱟ ᱚᱱᱛᱚᱨ ᱨᱮᱱᱟᱜ ᱠᱟᱛᱷᱟ, ᱢᱚᱱᱮ ᱡᱤᱣᱤ ᱛᱮ ᱡᱟᱦᱟᱸᱢ ᱟᱹᱭᱠᱟᱹᱣ ᱮᱫᱟ, ᱚᱱᱟ ᱠᱟᱛᱷᱟ ᱡᱚᱠᱷᱚᱱ ᱟᱵᱮᱜᱽ ᱨᱮᱱᱟᱜ ᱨᱚᱲ ᱛᱟᱞᱟᱛᱮ ᱦᱤᱨᱫᱟᱹᱣ ᱩᱰᱩᱠᱚᱜᱼᱟ, ᱩᱱᱜᱮ ᱦᱩᱭᱩᱜᱼᱟ ᱠᱚᱵᱤᱛᱟ ᱥᱮ ᱚᱱᱚᱬᱦᱮ᱾ ᱢᱮᱱᱮᱫ, ᱢᱚᱱᱮᱨᱮ ᱵᱷᱟᱵᱽ ᱫᱚᱨᱠᱟᱨ, ᱤᱝᱨᱮᱡᱤ ᱛᱮ ᱡᱟᱦᱟᱸ ᱫᱚᱠᱚ ᱢᱮᱛᱟᱜ ᱠᱟᱱᱟ ᱤᱢᱳᱥᱚᱱ᱾ ᱟᱨ ᱚᱱᱟ ᱵᱷᱟᱵᱽ ᱫᱚ ᱵᱤᱥᱮᱥ ᱠᱚᱞᱟ ᱥᱮ ᱟᱨᱴ ᱥᱮ ᱠᱟᱹᱨᱤ ᱛᱟᱞᱟᱛᱮ ᱞᱟᱹᱭ ᱯᱷᱩᱴᱮᱞᱚᱜᱼᱟ᱾ ᱠᱚᱵᱤᱛᱟ ᱨᱮ ᱱᱚᱣᱟ ᱠᱚᱞᱟ ᱫᱚ ᱠᱟᱱᱟ ᱞᱟᱹᱭ ᱨᱮᱱᱟᱜ ᱠᱚᱣᱥᱚᱞ, ᱡᱟᱦᱟᱸ ᱞᱟᱹᱭ ᱨᱮᱱᱟᱜ ᱠᱚᱣᱥᱚᱞ ᱛᱮ ᱢᱚᱱᱮ ᱡᱤᱣᱤ ᱨᱮ ᱚᱱᱟ ᱠᱚᱵᱤᱛᱟ ᱫᱚ ᱵᱷᱤᱡᱟᱹᱜᱼᱟ, ᱢᱚᱱᱮ ᱡᱤᱣᱤ ᱨᱮ ᱚᱱᱟ ᱫᱚ ᱵᱷᱮᱫᱟᱜᱼᱟ᱾ ᱚᱱᱟ ᱨᱮᱱᱟᱜ ᱩᱫᱽᱜᱟᱹᱣ ᱞᱟᱹᱜᱤᱫ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱢᱤᱫᱴᱟᱝ ᱢᱚᱧᱪᱚᱭ ᱛᱮᱭᱟᱨ ᱟᱠᱟᱫ ᱵᱚᱱᱟ᱾ ᱢᱟ ᱛᱚᱵᱮ ᱱᱚᱜᱼᱚ ᱱᱚᱣᱟ ᱚᱱᱚᱬᱦᱮ ᱪᱚᱨᱪᱟ ᱨᱮᱱᱟᱜ ᱠᱟᱹᱢᱤ ᱨᱮ ᱥᱟᱱᱟᱢ ᱠᱚᱵᱚᱱ ᱞᱟᱦᱟ ᱦᱤᱡᱩᱜᱼᱟ, ᱥᱟᱱᱟᱢ ᱠᱚᱵᱚᱱ ᱞᱟᱜᱟᱣ ᱠᱚᱜᱼᱟ᱾ ᱱᱚᱣᱟ ᱠᱤᱪᱷᱩ ᱠᱟᱛᱷᱟ ᱞᱟᱹᱭ ᱠᱟᱛᱮ ᱜᱮ ᱥᱟᱱᱟᱢ ᱠᱚ ᱤᱧᱟᱹᱜ ᱡᱚᱦᱟᱨ ᱤᱧ ᱵᱟᱰᱟᱭ ᱦᱚᱪᱚᱭᱮᱫ ᱯᱮᱭᱟ᱾ ᱢᱟ ᱛᱚᱵᱮ ᱟᱫᱚ ᱱᱚᱰᱮ ᱜᱮ ᱤᱧᱟᱹᱜ ᱠᱟᱛᱷᱟ ᱢᱩᱪᱟᱹᱫ᱾ ᱟᱹᱰᱤ ᱟᱹᱰᱤ ᱥᱟᱨᱦᱟᱣ ᱢᱟᱱᱚᱛᱟᱱ ᱜᱚᱢᱠᱮ᱾ ᱥᱟᱱᱟᱢ ᱠᱚᱜᱮ ᱵᱚᱱ ᱟᱸᱡᱚᱢ ᱠᱮᱫᱟ ᱟᱹᱰᱤ ᱟᱹᱰᱤ ᱜᱚᱱᱚᱝᱟᱱ ᱠᱟᱛᱷᱟ ᱠᱚ, ᱟᱹᱰᱤ ᱫᱤᱥ ᱦᱩᱫᱤᱥ ᱟᱱᱟᱜ ᱠᱟᱛᱷᱟ ᱠᱚ᱾ ᱟᱨ ᱱᱚᱣᱟ ᱠᱚ ᱟᱵᱚ ᱦᱟᱯᱮᱱ ᱫᱤᱱ ᱨᱮ ᱟᱹᱰᱤ ᱠᱤᱥᱟᱹᱬ ᱵᱚᱱᱟᱭ ᱥᱮ ᱛᱟᱲᱟᱢ ᱥᱟᱢᱟᱝ ᱥᱮᱫ ᱯᱟᱹᱣᱲᱤ ᱞᱟᱦᱟᱭ ᱨᱮ ᱜᱚᱲᱚᱭ ᱮᱢᱟ ᱵᱚᱱᱟ᱾ ᱜᱚᱱᱚᱝᱟᱱ ᱠᱟᱛᱷᱟ ᱠᱚ ᱞᱟᱹᱭ ᱠᱷᱟᱹᱛᱤᱨ ᱢᱟᱱᱚᱛᱟᱱ ᱜᱚᱢᱠᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱪᱟᱞᱟᱢ ᱠᱟᱱᱟᱞᱮ᱾ ᱱᱤᱭᱟᱹ ᱛᱟᱭᱚᱢ ᱢᱤᱫ ᱵᱟᱨ ᱠᱟᱛᱷᱟ ᱵᱚᱱ ᱟᱸᱡᱚᱢᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱜᱚᱢᱠᱮ ᱥᱟᱹᱨᱤ ᱫᱷᱚᱨᱚᱢ ᱦᱟᱸᱥᱫᱟ᱾ ᱛᱮᱦᱮᱧ ᱫᱚ ᱫᱚᱥᱨᱟ ᱫᱤᱱ ᱠᱟᱱ ᱛᱟᱵᱚᱱᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ᱾ ᱛᱚ ᱱᱚᱣᱟ ᱟᱠᱷᱲᱟ ᱨᱮ ᱦᱚᱞᱟ ᱡᱟᱦᱟᱸ ᱠᱚ ᱠᱟᱛᱷᱟ ᱞᱟᱹᱭ ᱞᱮᱱᱟ, ᱟᱫᱚ ᱦᱟᱸᱜ ᱚᱱᱟ ᱯᱩᱱᱚᱨᱟᱵᱨᱤᱛᱛᱤ ᱠᱚᱫᱚ ᱵᱟᱝ ᱦᱩᱭᱩᱜ ᱠᱟᱱᱟ᱾ ᱪᱮᱫᱟᱜ ᱵᱟᱝᱢᱟ ᱟᱵᱚᱱᱟᱜ ᱠᱟᱛᱷᱟ ᱜᱟᱞᱢᱟᱨᱟᱣ ᱨᱮ ᱢᱟᱱᱚᱛᱟᱱ ᱥᱚᱭᱞᱚᱡᱟᱱᱚᱱᱫᱚ ᱦᱟᱸᱥᱫᱟ ᱟᱢᱫᱟ ᱠᱟᱛᱷᱟᱭ ᱨᱚᱲ ᱜᱚᱫ ᱟᱠᱟᱫᱟ᱾ ᱪᱮᱫᱟᱜ ᱵᱟᱝᱢᱟ ᱟᱹᱰᱤ ᱫᱟᱢᱟᱱ ᱠᱟᱛᱷᱟᱭ ᱞᱟᱹᱭ ᱟᱠᱟᱫ ᱵᱚᱱᱟ ᱩᱱᱤᱭᱟᱜ ᱟᱹᱰᱤ ᱟᱭᱢᱟ ᱚᱱᱚᱬᱦᱮ ᱵᱟᱠᱷᱨᱟ ᱛᱮ᱾ ᱟᱫᱚ ᱚᱱᱟ ᱤᱫᱤ ᱠᱟᱛᱮ ᱫᱚ ᱵᱤᱥᱮᱥ ᱪᱮᱫ ᱦᱚᱸ ᱵᱟᱹᱧ ᱞᱟᱹᱭ ᱮᱫᱟ᱾ ᱟᱫᱚ ᱛᱮᱦᱮᱧ ᱡᱟᱦᱟᱸ ᱟᱵᱚᱱᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱠᱚ ᱜᱟᱛᱮ ᱢᱮᱥᱟ ᱟᱠᱟᱱ ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ, ᱮᱵᱚᱝ ᱱᱩᱠᱩ ᱚᱱᱚᱬᱦᱮ ᱠᱚᱫᱚ ᱢᱤᱫᱴᱟᱝ ᱡᱟᱭᱜᱟ ᱨᱮᱵᱚᱱ ᱟᱹᱜᱩ ᱥᱮᱴᱮᱨ ᱟᱠᱟᱱᱟ᱾ ᱟᱠᱚ ᱦᱚᱸ ᱟᱵᱚᱱᱟᱜ ᱱᱚᱣᱟ ᱟᱠᱷᱲᱟ ᱨᱮ ᱩᱫᱽᱜᱟᱹᱣ ᱠᱟᱛᱮ ᱠᱚ ᱥᱮᱴᱮᱨ ᱟᱠᱟᱫ ᱵᱚᱱᱟ, ᱮᱵᱚᱝ ᱥᱮᱴᱮᱨ ᱠᱟᱛᱮ ᱱᱚᱰᱮ ᱟᱵᱚᱱ ᱥᱟᱞᱟᱜ ᱠᱚ ᱢᱮᱞᱮ ᱜᱩᱴᱤ ᱟᱠᱟᱱᱟ᱾ ᱱᱚᱣᱟ ᱢᱮᱞᱮ ᱜᱩᱴᱤ ᱨᱮ ᱡᱟᱦᱟᱸᱭ ᱚᱱᱚᱬᱦᱤᱭᱟᱹ ᱠᱚ ᱟᱵᱚᱱ ᱴᱷᱮᱱ ᱨᱟᱹᱥᱠᱟᱹ ᱢᱚᱱᱮ ᱡᱤᱣᱤ ᱠᱟᱛᱮ ᱠᱚ ᱦᱮᱡ ᱥᱮᱴᱮᱨ ᱟᱠᱟᱱᱟ, ᱱᱚᱰᱮ ᱫᱚ ᱩᱱᱠᱩ ᱥᱟᱱᱟᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱩᱫᱽᱜᱟᱹᱣ ᱥᱟᱞᱟᱜ ᱟᱛᱟᱝ ᱫᱟᱨᱟᱢ ᱨᱮ ᱢᱮᱱᱟᱭᱟ ᱟᱨ ᱛᱟᱦᱮᱱ ᱠᱟᱱᱟᱭ᱾ ᱛᱚ ᱟᱨ ᱡᱟᱦᱟᱸᱭ ᱚᱱᱚᱬᱦᱤᱭᱟᱹ ᱠᱚ ᱟᱵᱚᱱ ᱴᱷᱮᱱ ᱠᱚ ᱦᱮᱡ ᱥᱮᱴᱮᱨᱚᱜ ᱠᱟᱱᱟ, ᱱᱩᱠᱩ ᱫᱚ ᱟᱞᱚ ᱠᱚ ᱢᱚᱱᱮ ᱢᱟ ᱡᱮ ᱟᱞᱮ ᱫᱚ ᱪᱮᱫ ᱞᱮᱠᱟᱨᱮ ᱫᱟᱣ ᱞᱮ ᱧᱟᱢᱟ᱾ ᱜᱚᱢᱠᱮ, ᱱᱚᱰᱮ ᱫᱚ ᱡᱷᱚᱛᱚ ᱦᱚᱲᱟᱜ ᱫᱟᱣ ᱫᱚ ᱢᱮᱱᱟᱜᱼᱟ᱾ ᱚᱵᱟᱨᱤᱛᱚ ᱫᱟᱨ ᱡᱟᱦᱟᱸ ᱠᱚ ᱢᱮᱛᱟᱜ ᱠᱟᱱᱟ, ᱡᱷᱚᱛᱚ ᱦᱚᱲᱟᱜ ᱞᱟᱹᱜᱤᱫ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱠᱟᱱᱟ᱾ ᱛᱚ ᱡᱟᱦᱟᱸᱭ ᱜᱮ ᱦᱮᱡ ᱫᱟᱲᱮᱭᱟᱜᱼᱟᱭ, ᱛᱚᱵᱮ ᱢᱮᱱᱠᱷᱟᱱ ᱢᱤᱫᱴᱟᱝ ᱱᱤᱭᱚᱢ ᱢᱮᱱᱟᱜᱼᱟ᱾ ᱱᱤᱭᱚᱢ ᱫᱚ ᱦᱩᱭᱩᱜ ᱠᱟᱱᱟ, ᱚᱱᱟ ᱫᱚ ᱚᱱᱚᱬᱦᱮ ᱢᱤᱫᱴᱟᱝ ᱠᱳᱞ ᱦᱩᱭᱩᱜᱼᱟ᱾ ᱢᱟᱱᱮ ᱡᱟᱦᱟᱸ ᱤᱭᱟᱹ ᱠᱚ ᱦᱟᱸᱜ, ᱞᱤᱝᱠ ᱤᱭᱟᱹ ᱠᱚ ᱮᱢ ᱦᱩᱭᱩᱜ ᱠᱟᱱᱟ, ᱚᱸᱰᱮ ᱚᱱᱚᱬᱦᱮ ᱚᱱᱟ ᱯᱟᱦᱴᱟ ᱠᱷᱚᱱ ᱢᱤᱫᱴᱟᱝ, ᱚᱠᱟ ᱚᱱᱚᱬᱦᱮ ᱦᱟᱸᱜ ᱵᱚᱱ ᱯᱟᱲᱦᱟᱣᱟ, ᱚᱱᱟ ᱠᱳᱞ ᱦᱩᱭᱩᱜᱼᱟ᱾ ᱱᱮᱜᱼᱮ ᱱᱤᱭᱟᱹ ᱜᱮ ᱱᱚᱣᱟ ᱨᱮᱱᱟᱜ ᱱᱤᱭᱚᱢ ᱫᱚ ᱠᱟᱱᱟ᱾ ᱠᱟᱨᱚᱱ ᱪᱮᱫᱟᱜ ᱚᱱᱟ ᱦᱚᱸ ᱱᱚᱰᱮ ᱫᱚ ᱯᱟᱞᱮᱱ ᱚᱠᱚᱭ ᱡᱟᱦᱟᱸ ᱞᱮᱠᱟᱱᱟᱜ ᱚᱱᱚᱬᱦᱮ ᱠᱩᱞ ᱟᱠᱟᱫ ᱠᱷᱟᱱᱮ, ᱛᱟᱦᱚᱞᱮ ᱚᱱᱟ ᱨᱟᱡᱽᱱᱤᱛᱤ ᱟᱞᱚ ᱦᱩᱭᱩᱜ ᱢᱟ, ᱮᱵᱚᱝ ᱡᱟᱦᱟᱸᱭ ᱠᱚ ᱱᱤᱥᱲᱟᱹᱣ ᱠᱟᱛᱷᱟ ᱠᱚ ᱟᱞᱚ ᱦᱩᱭᱩᱜ ᱢᱟ, ᱮᱵᱚᱝ ᱟᱵᱚᱱ ᱫᱚ ᱚᱱᱚᱬᱦᱮ ᱫᱚ ᱚᱱᱚᱬᱦᱮ ᱞᱮᱠᱟᱱᱟᱜ ᱚᱱᱚᱬᱦᱮ ᱠᱚᱵᱚᱱ ᱯᱟᱲᱦᱟᱣ ᱟᱸᱡᱚᱢᱟ᱾ ᱟᱨ ᱚᱱᱟ ᱪᱮᱛᱟᱱ ᱨᱮᱜᱮ ᱟᱨ ᱛᱮᱦᱮᱧ ᱡᱟᱦᱟᱸᱭ ᱠᱚ ᱱᱚᱣᱟ ᱚᱱᱚᱬᱦᱮ ᱯᱟᱲᱦᱟᱣ ᱟᱠᱷᱲᱟ ᱨᱮᱠᱚ ᱜᱟᱛᱮ ᱢᱮᱥᱟ ᱟᱠᱟᱱ ᱛᱟᱵᱚᱱᱟ, ᱱᱩᱠᱩ ᱫᱚ ᱟᱹᱰᱤ ᱟᱭᱢᱟ ᱤᱧ ᱥᱟᱨᱦᱟᱣ ᱤᱧ ᱪᱟᱞ ᱟᱠᱚ ᱠᱟᱱ ᱛᱟᱵᱚᱱᱟ᱾ ᱟᱨ ᱱᱚᱝᱠᱟ ᱜᱮ ᱟᱨᱦᱚᱸ ᱦᱮᱡ ᱠᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱵᱚᱱ ᱩᱫᱽᱜᱟᱹᱣᱟ᱾ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱟᱵᱚᱱᱟᱜ, ᱟᱨ ᱱᱚᱣᱟ ᱪᱮᱛᱟᱱ ᱨᱮ ᱚᱠᱚᱭ ᱴᱷᱮᱱ ᱦᱚᱸ ᱡᱟᱦᱟᱱᱟᱜ ᱵᱟᱹᱱᱩᱜᱼᱟ ᱡᱮ ᱟᱞᱚ ᱵᱚᱱ ᱦᱮᱡ ᱫᱟᱲᱮᱭᱟᱜ ᱢᱟ ᱥᱮ ᱟᱞᱚ ᱵᱚᱱ ᱱᱚᱰᱮ ᱵᱚᱱ ᱜᱟᱛᱮ ᱢᱮᱥᱟ ᱫᱟᱲᱮᱭᱟᱜ ᱢᱟ, ᱱᱚᱝᱠᱟᱱᱟᱜ ᱫᱚ ᱵᱟᱹᱱᱩᱜᱼᱟ᱾ ᱱᱚᱰᱮ ᱫᱚ ᱟᱵᱚᱱᱟᱜ ᱢᱤᱫ ᱢᱚᱱᱮ ᱢᱤᱫ ᱡᱤᱣᱤ ᱚᱱᱚᱬᱦᱮ ᱞᱮᱠᱟᱱ ᱢᱚᱱᱮ ᱠᱟᱛᱮ ᱚᱱᱚᱬᱦᱮ ᱪᱮᱫ ᱞᱮᱠᱟ ᱵᱚᱱ ᱥᱨᱤᱥᱴᱤ ᱫᱟᱲᱮᱭᱟᱜᱼᱟ, ᱥᱨᱤᱥᱴᱤ ᱨᱮᱱᱟᱜ ᱡᱟᱭᱜᱟ ᱠᱷᱚᱱ ᱦᱮᱡ ᱠᱟᱛᱮ ᱜᱮ ᱟᱵᱚ ᱫᱚ ᱱᱚᱣᱟ ᱟᱠᱷᱲᱟ ᱵᱚᱱ ᱩᱫᱽᱜᱟᱹᱣᱟ ᱟᱨ ᱱᱚᱰᱮ ᱚᱱᱟ ᱵᱟᱠᱷᱨᱟ ᱛᱮᱵᱚᱱ ᱦᱮᱡ ᱥᱮᱴᱮᱨᱚᱜᱼᱟ᱾ ᱦᱮᱡ ᱥᱮᱴᱮᱨ ᱠᱟᱛᱮ ᱟᱵᱚᱱᱟᱜ ᱚᱱᱛᱚᱨ ᱢᱚᱱᱮ ᱥᱨᱤᱥᱴᱤ ᱨᱮᱱᱟᱜ ᱡᱟᱭᱜᱟ ᱵᱚᱱ ᱮᱯᱮᱢ ᱪᱟᱯᱟᱞᱟ᱾ ᱱᱤᱭᱟᱹ ᱜᱮ ᱠᱟᱛᱷᱟ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱸᱡᱚᱢ ᱥᱟᱸᱜᱮ ᱠᱮᱫᱟ ᱵᱚᱱ ᱟᱹᱰᱤ ᱜᱚᱱᱚᱝᱟᱱ ᱫᱤᱥ ᱦᱩᱫᱤᱥ ᱨᱮᱱᱟᱜ ᱠᱟᱛᱷᱟ, ᱟᱹᱰᱤ ᱫᱟᱢᱟᱱ ᱠᱟᱛᱷᱟ ᱠᱚᱭ ᱞᱟᱹᱭ ᱟᱸᱡᱚᱢᱟᱫ ᱵᱚᱱᱟ ᱢᱟᱱᱚᱛᱟᱱ ᱜᱚᱢᱠᱮ ᱥᱟᱹᱨᱤ ᱫᱷᱚᱨᱚᱢ ᱦᱟᱸᱥᱫᱟ᱾ ᱜᱚᱢᱠᱮ, ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱞᱮ ᱪᱟᱞᱟᱢ ᱠᱟᱱᱟ᱾ ᱱᱤᱛ ᱫᱚ ᱟᱨ ᱢᱤᱫ ᱵᱟᱨ ᱠᱟᱛᱷᱟ ᱵᱚᱱ ᱟᱸᱡᱚᱢᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ᱾ ᱥᱟᱱᱟᱢ ᱠᱚᱜᱮ ᱡᱚᱦᱟᱨ᱾ ᱟᱫᱚ ᱤᱧ ᱠᱟᱹᱴᱤᱡ ᱫᱩᱠ ᱤᱧ ᱥᱚᱫᱚᱨ ᱮᱫᱟ᱾ ᱛᱮᱦᱮᱧ ᱟᱹᱰᱤ ᱵᱟᱨᱦᱮ ᱨᱮᱧ ᱦᱮᱡ ᱟᱠᱟᱱᱟ, ᱱᱤᱛ ᱫᱷᱟᱹᱵᱤᱡ ᱛᱮ ᱚᱲᱟᱜ ᱟᱹᱣᱨᱤᱧ ᱥᱮᱴᱮᱨ ᱫᱟᱲᱮᱭᱟᱜᱼᱟ᱾ ᱯᱨᱳᱜᱨᱟᱢ ᱫᱚᱧ ᱟᱸᱡᱚᱢ ᱮᱫᱟ, ᱢᱮᱱᱠᱷᱟᱱ ᱚᱲᱟᱜ ᱟᱹᱣᱨᱤᱧ ᱥᱮᱴᱮᱨ ᱫᱟᱲᱮᱭᱟᱜ ᱛᱮ ᱵᱟᱹᱲᱛᱤ ᱠᱟᱛᱷᱟ ᱵᱟᱹᱧ ᱨᱚᱲ ᱫᱟᱲᱮᱭᱟᱜ ᱠᱟᱱᱟ᱾ ᱮᱱ ᱨᱮᱦᱚᱸ ᱤᱧ ᱢᱮᱱᱟᱜ ᱟᱠᱟᱫᱤᱧᱟᱹ, ᱯᱨᱳᱜᱨᱟᱢ ᱤᱧ ᱟᱸᱡᱚᱢᱮᱫ ᱛᱟᱵᱚᱱᱟ᱾ ᱟᱫᱚ ᱟᱵᱚᱨᱮᱱ ᱥᱚᱭᱞᱚᱡᱟᱱᱚᱱᱫᱚ ᱜᱚᱢᱠᱮ ᱟᱨ ᱥᱟᱹᱨᱤ ᱫᱷᱚᱨᱚᱢ ᱜᱚᱢᱠᱮ ᱠᱤᱱ ᱞᱟᱹᱭ ᱠᱟᱫᱟ ᱟᱹᱰᱤ ᱜᱚᱱᱚᱝᱟᱱ ᱠᱟᱛᱷᱟ᱾ ᱟᱫᱚ ᱚᱸᱰᱮ ᱵᱟᱹᱲᱛᱤ ᱠᱟᱛᱷᱟ ᱞᱟᱹᱭ ᱨᱮᱱᱟᱝ ᱫᱚ ᱵᱟᱹᱱᱩᱜ ᱠᱟᱫᱟ᱾ ᱟᱹᱰᱤ ᱱᱟᱯᱟᱭ ᱠᱤᱱ ᱜᱟᱞᱢᱟᱨᱟᱣ ᱟᱠᱟᱫ ᱵᱚᱱᱟ᱾ ᱟᱨ ᱱᱤᱭᱟᱹᱜᱤᱧ ᱞᱟᱹᱭ ᱛᱟᱵᱚᱱᱟ ᱵᱟᱨ ᱠᱟᱛᱷᱟ, ᱡᱮ ᱡᱟᱦᱟᱸ ᱠᱚ ᱚᱱᱚᱬᱦᱮ ᱵᱚᱱ ᱵᱷᱮᱡᱟᱭᱮᱫᱟ, ᱚᱱᱟ ᱫᱚ ᱢᱮᱞ ᱨᱮᱵᱚᱱ ᱵᱷᱮᱡᱟ ᱞᱮᱠᱷᱟᱱ ᱟᱹᱰᱤ ᱱᱟᱯᱟᱭᱚᱜᱼᱟ᱾ ᱪᱮᱫᱟᱜ ᱵᱟᱝᱢᱟ ᱦᱳᱣᱟᱴᱥᱮᱯ ᱨᱮ ᱟᱭᱢᱟ ᱠᱤᱪᱷᱩ ᱦᱤᱡᱩᱜ ᱠᱟᱱᱟ, ᱟᱹᱰᱤ ᱥᱚᱢᱚᱭ ᱜᱮ ᱜᱚᱱᱰᱚᱜᱳᱞ ᱜᱚᱫᱚᱜ ᱠᱟᱱᱟ, ᱵᱟᱹᱧ ᱫᱤᱥᱟᱹ ᱫᱟᱲᱮᱭᱟᱜ ᱠᱟᱱᱟ᱾ ᱱᱚᱝᱠᱟ ᱠᱟᱛᱮᱫ ᱟᱭᱢᱟ ᱫᱷᱟᱣ ᱜᱮ ᱚᱱᱚᱬᱦᱤᱭᱟᱹ ᱠᱚᱣᱟᱜ ᱧᱩᱛᱩᱢ ᱵᱟᱝ ᱮᱢ ᱟᱠᱟᱱᱟ, ᱟᱨᱚ ᱛᱟᱭᱚᱢ ᱛᱮ ᱩᱭᱦᱟᱹᱨ ᱠᱟᱛᱮᱫ ᱮᱢ ᱦᱩᱭ ᱠᱟᱱᱟ᱾ ᱱᱚᱜᱼᱚ ᱱᱚᱣᱟ ᱠᱚ ᱠᱟᱹᱴᱤᱡ ᱯᱨᱚᱵᱞᱮᱢ ᱦᱩᱭᱩᱜ ᱠᱟᱱᱟ, ᱱᱚᱜᱼᱚ ᱱᱚᱣᱟ ᱠᱚ ᱠᱟᱹᱴᱤᱡ ᱠᱚ ᱩᱭᱦᱟᱹᱨ ᱛᱟᱵᱚᱱᱟ ᱦᱳᱣᱟᱴᱥᱮᱯ ᱨᱮ, ᱢᱮᱞ ᱨᱮ ᱮᱢ ᱨᱮᱱᱟᱝ᱾ ᱟᱨ ᱱᱚᱜᱼᱚᱭ ᱛᱮᱦᱮᱧ ᱢᱤᱫ ᱥᱮᱨᱢᱟ ᱫᱤᱱ ᱯᱩᱨᱟᱹᱣᱮᱱ ᱛᱟᱵᱚᱱᱟ ᱢᱤᱴ ᱛᱟᱞᱟᱛᱮ ᱯᱨᱳᱜᱨᱟᱢ᱾ ᱡᱟᱦᱟᱸ ᱛᱤᱱᱟᱹᱜ ᱚᱱᱚᱬᱦᱤᱭᱟᱹ ᱯᱮ ᱥᱮᱞᱮᱫᱚᱜ ᱠᱟᱱ ᱛᱟᱵᱚᱱᱟ, ᱡᱩᱫᱤ ᱡᱟᱦᱟᱸᱭ ᱠᱚᱣᱟᱜ ᱡᱟᱦᱟᱱᱟᱜ ᱞᱟᱹᱭ ᱨᱮᱱᱟᱝ, ᱵᱟᱲᱟᱭ ᱨᱮᱱᱟᱝ ᱡᱩᱫᱤ ᱛᱟᱦᱮᱱ ᱛᱟᱵᱚᱱᱟ, ᱱᱚᱣᱟ ᱚᱱᱚᱬᱦᱮ ᱯᱟᱲᱦᱟᱣ ᱵᱟᱠᱷᱨᱟ ᱛᱮ ᱥᱮ ᱚᱱᱚᱬᱦᱮ ᱪᱮᱛᱟᱱ ᱛᱮ ᱥᱮ ᱚᱱᱚᱬᱦᱮ ᱤᱫᱤ ᱠᱟᱛᱮᱫ, ᱟᱵᱚᱣᱟᱜ ᱜᱨᱩᱯ ᱢᱮᱱᱟᱜᱼᱟ, ᱦᱳᱣᱟᱴᱥᱮᱯ ᱜᱨᱩᱯ ᱢᱮᱱᱟᱜ ᱟᱠᱟᱫᱟ᱾ ᱚᱱᱟ ᱠᱷᱟᱹᱛᱤᱨ ᱥᱯᱮᱥᱟᱞ ᱚᱱᱚᱬᱦᱮ ᱯᱟᱲᱦᱟᱣ ᱟᱠᱷᱲᱟ ᱧᱩᱛᱩᱢ ᱛᱮ ᱢᱤᱫᱴᱤᱡ ᱜᱨᱩᱯ ᱢᱮᱱᱟᱜᱼᱟ᱾ ᱱᱚᱣᱟ ᱜᱨᱩᱯ ᱨᱮᱫᱚ ᱱᱩᱠᱩ ᱠᱚᱜᱮ ᱢᱮᱱᱟᱜ ᱠᱚᱣᱟ ᱡᱟᱦᱟᱸᱭ ᱠᱚ ᱱᱚᱣᱟ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫ ᱟᱠᱟᱱᱟ, ᱥᱮᱞᱮᱫᱚᱜ ᱠᱟᱱᱟ ᱠᱚ, ᱥᱮᱞᱮᱫ ᱞᱮᱱᱟ ᱠᱚ, ᱱᱚᱝᱠᱟᱱ ᱠᱚᱜᱮ ᱢᱮᱱᱟᱜ ᱠᱚᱣᱟ᱾ ᱱᱚᱣᱟ ᱵᱮᱜᱚᱨ ᱢᱤᱫᱴᱤᱡ ᱦᱚᱸ ᱮᱴᱟᱜ ᱦᱚᱲ ᱫᱚ ᱵᱟᱹᱱᱩᱜ ᱟᱠᱟᱫ ᱠᱚᱣᱟ᱾ ᱚᱱᱟ ᱠᱷᱟᱹᱛᱤᱨ ᱱᱚᱣᱟ ᱫᱚ ᱥᱯᱮᱥᱟᱞ ᱚᱱᱚᱬᱦᱮ ᱟᱠᱷᱲᱟ ᱨᱮᱱᱟᱜ ᱜᱨᱩᱯ ᱠᱟᱱᱟ᱾ ᱤᱧ ᱟᱥᱚᱜ ᱟᱹᱧ ᱥᱟᱱᱟᱢ ᱚᱱᱟ ᱜᱨᱩᱯ ᱨᱮ ᱡᱟᱦᱟᱸᱭ ᱠᱚ ᱢᱮᱱᱟᱜ ᱵᱚᱱᱟ, ᱮᱠᱷᱮᱱ ᱚᱱᱚᱬᱦᱮ ᱪᱮᱛᱟᱱ ᱨᱮᱱᱟᱜ ᱜᱟᱞᱢᱟᱨᱟᱣ ᱟᱛᱮᱫ ᱜᱮ ᱱᱚᱣᱟ ᱜᱨᱩᱯ ᱨᱮᱫᱚ ᱵᱚᱱ ᱯᱳᱥᱴᱟ, ᱮᱴᱟᱜᱟᱜ ᱠᱚᱫᱚ ᱵᱟᱝᱟ᱾ ᱟᱨ ᱱᱚᱣᱟ ᱚᱱᱚᱬᱦᱮ ᱚᱠᱟ ᱞᱮᱠᱟᱛᱮ ᱟᱵᱚ ᱱᱟᱯᱟᱭ ᱥᱮᱫ ᱵᱚᱱ ᱤᱫᱤ ᱫᱟᱲᱮᱭᱟᱜᱼᱟ, ᱚᱱᱟ ᱟᱠᱷᱲᱟ ᱚᱠᱟ ᱞᱮᱠᱟᱛᱮ ᱵᱚᱱ ᱦᱟᱨᱟ ᱵᱩᱨᱩ ᱫᱟᱲᱮᱭᱟᱜᱼᱟ, ᱱᱚᱣᱟ ᱟᱠᱷᱲᱟ ᱨᱮ ᱚᱠᱟ ᱞᱮᱠᱟ ᱡᱚᱯᱲᱟᱣ ᱵᱚᱱ ᱛᱟᱦᱮᱸ ᱫᱟᱲᱮᱭᱟᱜᱼᱟ, ᱱᱚᱣᱟ ᱟᱠᱷᱲᱟ ᱠᱷᱚᱱ ᱪᱮᱫ ᱠᱚᱵᱚᱱ ᱠᱟᱹᱢᱤ ᱫᱟᱲᱮᱭᱟᱜᱼᱟ, ᱟᱨ ᱱᱚᱣᱟ ᱠᱚᱵᱚᱱ ᱜᱟᱞᱢᱟᱨᱟᱣ ᱫᱟᱲᱮᱭᱟᱜᱼᱟ᱾ ᱟᱫᱚ ᱵᱟᱹᱲᱛᱤ ᱠᱟᱛᱷᱟ ᱫᱚ ᱵᱟᱹᱧ ᱢᱮᱱᱫᱟ, ᱵᱟᱦᱨᱮ ᱨᱮ ᱢᱮᱱᱟᱜ ᱟᱠᱟᱫᱤᱧᱟ, ᱱᱤᱛ ᱦᱚᱸ ᱚᱲᱟᱜ ᱟᱹᱣᱨᱤᱧ ᱥᱮᱴᱮᱨ ᱫᱟᱲᱮᱭᱟᱜᱼᱟ᱾ ᱯᱨᱳᱜᱨᱟᱢ ᱫᱚᱧ ᱟᱸᱡᱚᱢ ᱮᱫᱟ, ᱥᱟᱶᱨᱮ ᱢᱮᱱᱟᱜ ᱟᱠᱟᱫᱤᱧᱟ᱾ ᱢᱩᱪᱟᱹᱫ ᱨᱮ ᱥᱟᱱᱟᱢ ᱠᱚ ᱟᱨᱦᱚᱸ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱢᱟ ᱮᱱᱠᱷᱟᱱ ᱡᱚᱦᱟᱨ᱾ ᱟᱸᱡᱚᱢ ᱠᱮᱫᱟ ᱵᱚᱱ ᱟᱵᱚᱨᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱢᱟᱱᱚᱛᱟᱱ ᱫᱤᱡᱚᱯᱚᱫᱚ ᱜᱚᱢᱠᱮᱭᱟᱜ ᱟᱹᱰᱤ ᱫᱟᱢᱟᱱ ᱫᱤᱥ ᱦᱩᱫᱤᱥ ᱨᱮᱱᱟᱜ ᱠᱟᱛᱷᱟ ᱠᱚ, ᱜᱚᱱᱚᱝᱟᱱ ᱠᱟᱛᱷᱟ ᱠᱚ᱾ ᱢᱟ ᱜᱚᱢᱠᱮ, ᱟᱢ ᱦᱚᱸ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱞᱮ ᱪᱟᱞᱟᱢ ᱠᱟᱱᱟ᱾ ᱱᱤᱛᱚᱜ ᱫᱚ ᱚᱱᱚᱬᱦᱮ ᱟᱠᱷᱲᱟ ᱥᱮᱫ ᱵᱚᱱ ᱥᱚᱦᱚᱨ ᱥᱮᱴᱮᱨᱚᱜᱼᱟ᱾ ᱟᱨ ᱚᱱᱚᱬᱦᱤᱭᱟᱹ ᱠᱚᱣᱟᱜ ᱥᱟᱶᱦᱮᱫ ᱨᱟᱥᱟ ᱵᱚᱱ ᱪᱟᱠᱷᱟ ᱤᱫᱤᱭᱟ᱾ ᱢᱟᱲᱟᱝ ᱛᱮᱜᱤᱧ ᱦᱚᱦᱚᱣᱟᱭᱟ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱭᱟᱜ ᱚᱱᱚᱬᱦᱮ, ᱥᱤᱨᱡᱚᱱ ᱚᱱᱚᱬᱦᱮ ᱟᱛᱮ ᱥᱮᱴᱮᱨᱚᱜᱼᱟᱭ ᱡᱷᱟᱲᱜᱨᱟᱢ ᱠᱷᱚᱱ ᱢᱟᱱᱚᱛᱤᱭᱟᱹ ᱪᱤᱱᱢᱚᱭᱤ ᱦᱟᱸᱥᱫᱟ᱾ ᱟᱭᱟᱜ ᱥᱚᱨᱮᱥ ᱥᱤᱨᱡᱚᱱ ᱚᱱᱚᱬᱦᱮ ᱫᱚ ᱡᱚ ᱵᱚᱱ ᱡᱚᱛᱚᱱᱟ᱾ ᱢᱟ, ᱢᱟᱱᱚᱛᱤᱭᱟᱹ ᱪᱤᱱᱢᱚᱭᱤ ᱦᱟᱸᱥᱫᱟ, ᱟᱢ ᱟᱢᱟᱜ ᱚᱱᱚᱬᱦᱮ ᱟᱵᱚ ᱠᱚ ᱥᱟᱢᱟᱝ ᱨᱮ ᱥᱚᱫᱚᱨ ᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱟᱣ ᱫᱤᱱ ᱞᱮᱠᱟᱜᱮ ᱛᱮᱦᱮᱧᱟᱜ ᱚᱱᱚᱬᱦᱮ ᱟᱠᱷᱲᱟ ᱦᱚᱸ ᱟᱹᱰᱤ ᱱᱟᱯᱟᱭ ᱛᱮ ᱵᱚᱱ ᱟᱸᱡᱚᱢ ᱥᱟᱸᱜᱮᱭᱮᱜᱼᱟ᱾ ᱟᱨ ᱡᱟᱦᱟᱸ ᱛᱤᱱᱟᱹᱜ ᱜᱮ ᱱᱚᱰᱮ ᱜᱚᱢᱠᱮ ᱠᱚ ᱠᱚ ᱦᱮᱡ ᱥᱮᱴᱮᱨᱚᱜ ᱠᱟᱱᱟ, ᱟᱵᱚᱣᱟᱜ ᱫᱩ ᱫᱮᱞᱟᱛᱮ ᱟᱸᱡᱚᱢᱮᱫ ᱵᱚᱱᱟ ᱠᱚ, ᱟᱛᱮᱱᱮᱫ ᱵᱚᱱᱟ ᱠᱚ, ᱟᱨ ᱠᱚ ᱥᱟᱨᱦᱟᱣᱮᱫ ᱵᱚᱱᱟ, ᱩᱱᱠᱩ ᱦᱚᱸ ᱤᱧ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱡᱚᱦᱟᱨ᱾ ᱟᱨ ᱛᱮᱦᱮᱧᱟᱜ ᱤᱧᱟᱹᱜ ᱡᱟᱦᱟᱸ ᱚᱱᱚᱬᱦᱮ, ᱚᱱᱟ ᱫᱚ ᱡᱚ ᱵᱚ ᱡᱚᱛᱚᱱᱟ ᱫᱚ ᱵᱟᱝᱟ, ᱡᱟᱹ ᱵᱚ ᱡᱚᱛᱚᱱᱟ᱾ ᱡᱟᱹ ᱫᱚ ᱦᱩᱭᱩᱜ ᱠᱟᱱᱟ ᱯᱨᱚᱠᱨᱤᱛᱤ᱾ ᱚᱱᱟ ᱤᱫᱤ ᱠᱟᱛᱮ ᱜᱮ ᱱᱟᱦᱟᱜ ᱤᱧ ᱚᱞ ᱟᱠᱟᱜᱼᱟ᱾ ᱟᱫᱚ ᱴᱷᱤᱠ ᱜᱮᱭᱟ, ᱛᱟᱦᱞᱮ ᱛᱮᱦᱮᱧᱟᱜ ᱚᱱᱚᱬᱦᱮ ᱫᱚ ᱤᱧᱟᱹᱜ ᱫᱚ ᱦᱩᱭᱩᱜ ᱠᱟᱱᱟ ᱡᱟᱹ ᱵᱚ ᱡᱚᱛᱚᱱᱟ᱾ ᱪᱮᱠᱟ ᱵᱟᱯᱮ ᱟᱴᱠᱟᱨ ᱡᱮᱜᱮᱛ ᱞᱚᱞᱚ, ᱦᱮᱢᱟᱞ ᱵᱩᱨᱩ ᱫᱷᱟᱥᱟᱣ ᱵᱚᱛᱚᱨ ᱵᱚᱞᱚ᱾ ᱵᱟᱹᱭ ᱵᱟᱹᱭ ᱛᱮ ᱫᱷᱟᱹᱨᱛᱤ ᱫᱚᱨᱭᱟ ᱨᱮ ᱩᱱᱩᱢ, ᱥᱤᱧ ᱪᱟᱸᱫᱚ ᱱᱟᱹᱴᱠᱟᱹ ᱚᱠᱚᱭᱮ ᱛᱩᱱᱩᱢ? ᱫᱷᱟᱹᱨᱛᱤ ᱨᱤᱱ ᱡᱤᱵᱽ ᱡᱤᱭᱟᱹᱞᱤ ᱞᱚᱞᱚ ᱛᱮ ᱞᱚᱦᱚᱢ, ᱵᱚᱨᱚ ᱜᱮ ᱵᱩᱨᱩ ᱥᱮᱸᱜᱮᱞ ᱦᱚᱭᱮ ᱚᱚᱢ᱾ ᱰᱤᱜᱽᱞᱟᱹ ᱰᱤᱜᱽᱞᱤ ᱫᱷᱩᱲᱤ ᱯᱟᱲᱟᱜ ᱵᱟᱹᱫᱽ ᱵᱟᱹᱭᱦᱟᱹᱲ, ᱫᱟᱨᱮ ᱠᱷᱚᱱ ᱥᱟᱠᱟᱢ ᱧᱩᱨᱩᱜ ᱜᱟᱫᱟᱢ ᱜᱟᱹᱫ᱾ ᱵᱮᱥ ᱦᱚᱭ ᱥᱟᱶ ᱜᱟᱹᱨᱜᱟᱹᱲ ᱫᱷᱩᱣᱟᱹ ᱜᱮ ᱦᱟᱞ ᱦᱟᱞᱚ, ᱜᱟᱹᱰᱤ ᱢᱚᱴᱚᱨ ᱥᱟᱰᱮ ᱞᱩᱛᱩᱨ ᱨᱮ ᱠᱟᱞᱠᱟᱞᱚ᱾ ᱠᱟᱨᱵᱚᱱ ᱰᱟᱭᱚᱠᱥᱟᱭᱤᱰ ᱥᱩᱭᱟᱹᱢ ᱟᱺᱜᱤᱨᱟᱭ, ᱵᱟᱹᱭ ᱵᱟᱹᱭ ᱛᱮ ᱡᱤᱣᱤ ᱡᱤ ᱜᱮᱥ ᱟᱺᱜᱤᱨᱟᱭ᱾ ᱢᱤᱢᱤᱫ ᱴᱷᱮᱱ ᱢᱟ ᱦᱟᱦᱟᱲᱟ ᱨᱤᱢᱤᱞ ᱜᱮ ᱪᱷᱟᱱᱚ, ᱟᱨ ᱢᱤᱢᱤᱫ ᱴᱷᱮᱱ ᱫᱚ ᱵᱚᱨᱚ ᱜᱮ ᱱᱟᱹᱭ ᱱᱟᱞᱟ ᱵᱟᱱᱚᱜ᱾ ᱱᱤᱛ ᱜᱮ ᱥᱤᱛᱩᱝ, ᱱᱤᱛ ᱜᱮ ᱡᱟᱹᱯᱩᱫ, ᱱᱤᱛ ᱜᱮ ᱨᱟᱵᱟᱝ ᱛᱟᱨᱟᱭ, ᱫᱷᱟᱹᱨᱛᱤ ᱨᱮ ᱱᱟᱦᱟᱜ ᱥᱮᱴᱮᱨᱚᱜ ᱟᱠᱟᱞ ᱦᱟᱞᱟᱭ ᱦᱟᱞᱟᱭ᱾ ᱥᱤᱛᱩᱝ ᱫᱟᱨᱟᱭ ᱚᱛ ᱦᱟᱥᱟ ᱟᱠᱟᱞ ᱛᱮ ᱟᱫᱟᱜ, ᱮᱠᱷᱮᱱ ᱛᱷᱟᱹᱨᱤ ᱨᱮᱱᱟᱜ ᱡᱚᱨᱚᱜᱼᱟ ᱢᱮᱫ ᱫᱟᱜ᱾ ᱨᱚᱦᱚᱲᱚᱜ ᱠᱟᱱ ᱦᱟᱹᱨᱭᱟᱹᱲ ᱜᱷᱟᱥ ᱥᱩᱲᱟᱹ ᱥᱟᱹᱣᱲᱤ ᱥᱟᱜᱟᱜ, ᱵᱤᱨ ᱵᱩᱨᱩ ᱫᱟᱨᱮ ᱱᱟᱹᱲᱤ ᱵᱟᱝᱛᱮ ᱫᱷᱟᱹᱨᱛᱤ ᱢᱩᱴᱷᱟᱹᱱ ᱵᱮᱱᱫᱮᱨᱜᱟ᱾ ᱥᱮᱨᱚᱜ ᱛᱮ ᱜᱞᱮᱥᱤᱭᱟᱨ ᱟᱨᱮᱞ ᱫᱟᱜ ᱛᱮ ᱫᱚᱨᱭᱟ ᱯᱷᱩᱞᱟᱹᱣ ᱨᱟᱠᱟᱵ, ᱫᱚᱨᱭᱟ ᱫᱷᱟᱨᱮ ᱦᱚᱲ ᱠᱮᱴᱮᱡ ᱴᱷᱟᱶ ᱵᱟᱝ ᱛᱮᱠᱚ ᱟᱠᱟᱵ ᱥᱟᱠᱟᱵ᱾ ᱥᱚᱱᱟ ᱥᱤᱱᱟᱹᱢ ᱫᱷᱟᱹᱨᱛᱤ ᱯᱞᱟᱥᱴᱤᱠ ᱡᱚᱵᱽᱨᱟ ᱛᱮᱵᱚ ᱯᱮᱨᱮᱡ, ᱡᱚᱸᱫᱽᱨᱟ ᱱᱟᱞᱟ ᱚᱡᱽᱨᱟ ᱫᱟᱜ ᱡᱤᱣᱤᱫ ᱜᱟᱰᱟ ᱨᱮᱵᱚ ᱟᱨᱮᱡ, ᱡᱤᱣᱤᱭᱟᱱ ᱠᱚᱣᱟᱜ ᱦᱟᱛᱟᱝ ᱠᱮᱱᱥᱟᱨ ᱛᱮ ᱠᱩᱠᱩᱡ, ᱛᱤᱱᱟᱹᱜ ᱞᱮᱠᱟᱱ ᱟᱡᱟᱨ ᱵᱮᱢᱟᱨ ᱦᱚᱲᱢᱚ ᱨᱮ ᱵᱚᱞᱚᱱ ᱦᱩᱯᱩᱡ ᱦᱩᱯᱩᱡ᱾ ᱚᱠᱛᱚ ᱢᱮᱱᱟᱜ ᱨᱮ ᱫᱮᱞᱟ ᱪᱮᱸᱜᱷᱟ ᱵᱟᱵᱚ ᱟᱵᱚ ᱠᱚ ᱥᱟᱱᱟᱢ, ᱵᱟᱵᱚᱱ ᱵᱮᱨᱛᱷᱟ ᱦᱚᱪᱚᱣᱟᱜ ᱫᱷᱟᱹᱨᱛᱤ ᱨᱮ ᱦᱚᱲ ᱦᱚᱯᱚᱱ ᱡᱟᱱᱟᱢ᱾ ᱫᱟᱨᱮ ᱱᱟᱹᱲᱤ ᱵᱤᱨ ᱵᱩᱨᱩ ᱨᱚᱯᱷᱟ ᱫᱚᱦᱚ ᱠᱟᱛᱮ ᱡᱤᱣᱤ ᱵᱚ ᱵᱟᱧᱪᱟᱣ ᱫᱮᱞᱟᱝ ᱡᱚ ᱡᱚᱛᱚᱱ ᱟᱛᱮ᱾ ᱡᱚᱦᱟᱨ ᱜᱮ ᱥᱟᱱᱟᱢ ᱠᱚ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ ᱜᱮ᱾ ᱟᱹᱰᱤ ᱢᱚᱡᱽ ᱚᱱᱚᱬᱦᱮ᱾ ᱥᱟᱹᱨᱤ ᱜᱮᱛᱚ ᱫᱷᱟᱹᱨᱛᱤ ᱯᱩᱨᱤ ᱞᱚᱞᱚᱜ ᱠᱟᱱᱟ, ᱱᱚᱣᱟᱛᱮ ᱟᱵᱚᱣᱟᱜ ᱥᱟᱪᱟᱨᱦᱮᱫ ᱦᱚᱸ ᱵᱟᱹᱭ ᱵᱟᱹᱭᱛᱮ ᱵᱟᱹᱲᱤᱡ ᱤᱫᱤᱜ ᱠᱟᱱᱟ᱾ ᱟᱨ ᱤᱱᱟᱹ ᱥᱟᱶᱛᱮ ᱟᱵᱚ ᱥᱟᱱᱟᱢ ᱢᱟᱹᱱᱢᱤ ᱦᱚᱯᱚᱱ, ᱥᱩᱫᱷᱩ ᱢᱟᱹᱱᱢᱤ ᱦᱚᱯᱚᱱ ᱫᱚ ᱵᱟᱝ, ᱥᱟᱱᱟᱢ ᱡᱤᱵᱽ ᱡᱤᱭᱟᱹᱞᱤ ᱜᱮ ᱟᱵᱚ ᱢᱩᱦᱤᱢ ᱚᱠᱛᱚ ᱥᱮᱫ ᱵᱚᱱ ᱢᱚᱦᱰᱟ ᱪᱟᱞᱟᱜ ᱠᱟᱱᱟ᱾ ᱱᱤᱛᱚᱜ ᱥᱟᱹᱨᱤᱜᱮ ᱚᱱᱠᱟᱱ ᱚᱠᱛᱚ ᱥᱮᱴᱮᱨ ᱟᱠᱟᱱᱟ, ᱟᱵᱚ ᱥᱟᱱᱟᱢ ᱢᱟᱹᱱᱢᱤ ᱠᱚ ᱪᱮᱸᱜᱷᱟᱣ ᱦᱩᱭᱩᱜ ᱛᱟᱵᱚᱱᱟ᱾ ᱟᱨ ᱱᱚᱝᱠᱟᱱᱟᱜ ᱟᱵᱚᱣᱟᱜ ᱥᱟᱪᱟᱨᱦᱮᱫ ᱵᱟᱹᱲᱤᱡᱚᱜ ᱠᱟᱱᱟ, ᱱᱚᱝᱠᱟᱱ ᱠᱟᱹᱢᱤ ᱠᱚ ᱴᱷᱮᱱ, ᱱᱚᱣᱟ ᱠᱟᱹᱢᱤ ᱠᱚ ᱠᱷᱚᱱ ᱟᱵᱚ ᱟᱞᱚᱵᱚᱱ ᱠᱟᱹᱢᱤ ᱢᱟ, ᱚᱱᱟ ᱜᱮᱵᱚᱱ ᱫᱤᱥ ᱦᱩᱫᱤᱥ ᱢᱟ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ ᱟᱸᱡᱚᱢᱟᱫ ᱵᱚᱱᱟᱢ᱾ ᱤᱱᱟᱹ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱞᱮ ᱪᱟᱞᱟᱢ ᱠᱟᱱᱟ, ᱥᱟᱶᱛᱮ ᱟᱹᱰᱤ ᱟᱭᱢᱟ ᱥᱟᱨᱦᱟᱣ᱾ ᱱᱤᱛᱚᱜ ᱫᱚᱧ ᱦᱚᱦᱚᱭᱟ ᱩᱛᱛᱚᱨ ᱫᱤᱱᱟᱡᱽᱯᱩᱨ ᱤᱥᱞᱟᱢᱯᱩᱨ ᱠᱷᱚᱱ ᱢᱟᱱᱚᱛᱟᱱ ᱨᱟᱢᱞᱟᱞ ᱴᱩᱰᱩ ᱜᱚᱢᱠᱮ᱾ ᱩᱱᱤ ᱫᱚ ᱟᱭᱟᱜ ᱥᱤᱨᱡᱚᱱ ᱚᱱᱚᱬᱦᱮ ᱡᱟᱱᱟᱢ ᱫᱤᱥᱚᱢ ᱚᱞ ᱠᱟᱛᱮ ᱟᱸᱡᱚᱢ ᱟᱵᱚᱱᱟᱭ᱾ ᱢᱟ ᱜᱚᱢᱠᱮ ᱨᱟᱢᱞᱟᱞ ᱴᱩᱰᱩ ᱜᱚᱢᱠᱮ, ᱢᱟ ᱟᱢᱟᱜ ᱚᱱᱚᱬᱦᱮ ᱟᱵᱚ ᱠᱚ ᱥᱟᱢᱟᱝ ᱨᱮ ᱞᱟᱹᱭ ᱥᱚᱫᱚᱨ ᱟᱵᱚᱱ ᱢᱮ᱾ ᱡᱚᱦᱟᱨ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱪᱟᱪᱞᱟᱣ ᱠᱚ ᱟᱨ ᱥᱮᱴᱮᱨ ᱟᱠᱟᱱ ᱥᱟᱸᱜᱮ ᱚᱱᱚᱬᱦᱤᱭᱟᱹ ᱠᱚ, ᱢᱟᱨᱟᱝ ᱠᱚᱫᱚ ᱤᱧᱟᱹᱜ ᱜᱩᱱ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱟᱥᱤᱥ ᱪᱟᱞ ᱠᱟᱛᱮ ᱤᱧ ᱟᱹᱲᱛᱤᱭᱮᱫᱟ ᱤᱧᱟᱹᱜ ᱚᱱᱚᱬᱦᱮ ᱡᱟᱱᱟᱢ ᱫᱤᱥᱚᱢ᱾ ᱡᱟᱱᱟᱢ ᱫᱤᱥᱚᱢ ᱵᱩᱠᱟᱹ ᱛᱚᱯᱟ ᱴᱷᱟᱶ ᱩᱭᱦᱟᱹᱨ ᱦᱤᱡᱩᱜ ᱠᱟᱱ, ᱦᱤᱲᱤᱧ ᱯᱮᱲᱟ ᱠᱚ ᱥᱮᱫᱟᱭ ᱜᱟᱛᱮ ᱠᱚ ᱧᱟᱯᱟᱢ ᱥᱟᱱᱟᱧ ᱠᱟᱱ᱾ ᱟᱞᱮ ᱞᱮ ᱛᱟᱦᱮᱱ ᱱᱟᱢᱟᱞ ᱡᱷᱟᱱᱟᱞ, ᱫᱤᱥᱟᱹ ᱦᱮᱡ ᱟᱹᱧ ᱛᱟᱹᱦᱩ, ᱦᱚᱯᱚᱱ ᱵᱤᱴᱤ ᱦᱩᱰᱤᱧ ᱠᱷᱟᱹᱛᱤᱨ ᱪᱟᱞᱟᱜ ᱵᱟᱭ ᱢᱮᱱ ᱵᱟᱹᱦᱩ᱾ ᱫᱟᱨᱮ ᱛᱮ ᱮᱥᱮᱫ ᱪᱟᱹᱨᱤᱭᱟᱹ ᱠᱚᱬ ᱟᱹᱰᱤ ᱱᱟᱯᱟᱭ ᱟᱛᱳ ᱛᱟᱞᱮ᱾ ᱦᱤᱸᱥᱤᱫ ᱦᱚᱭ ᱛᱮ ᱫᱟᱨᱮ ᱠᱚᱦᱚᱸ ᱦᱤᱞᱟᱹᱜ ᱱᱤᱢ ᱠᱟᱱᱴᱷᱟᱲ ᱛᱟᱞᱮ᱾ ᱥᱤᱢ ᱠᱩᱠᱲᱩ ᱛᱮ ᱥᱮᱛᱟᱜᱚᱜ ᱚᱸᱰᱮ, ᱪᱮᱬᱮ ᱟᱲᱟᱝ ᱛᱮ ᱧᱤᱫᱟᱹ᱾ ᱯᱮᱲᱟ ᱦᱚᱲ ᱦᱤᱨᱤ ᱦᱮᱡ ᱞᱮᱱᱠᱷᱟᱱ ᱮᱠᱟᱞ ᱵᱟᱝ ᱠᱚ ᱵᱤᱫᱟᱹ᱾ ᱨᱤᱞᱟᱹᱢᱟᱞᱟ ᱚᱸᱰᱮ ᱦᱤᱸᱥᱤᱫ ᱦᱚᱭ ᱠᱚ ᱨᱤᱞᱟᱹᱢᱟᱞᱟ ᱦᱚᱲᱟᱜ ᱢᱚᱱᱮ᱾ ᱠᱩᱞᱦᱤ ᱵᱟᱲᱜᱮ ᱯᱷᱟᱨᱪᱟ ᱯᱷᱟᱹᱨᱪᱤ ᱰᱟᱹᱰᱤ ᱜᱷᱟᱴ ᱠᱚᱦᱚᱸ ᱚᱱᱮ᱾ ᱛᱤᱨᱞᱟᱹ ᱦᱚᱯᱚᱱ ᱫᱟᱜ ᱠᱚ ᱟᱹᱜᱩᱭᱟ ᱥᱮᱫᱟᱭ ᱞᱮᱠᱟᱜᱮ ᱱᱤᱛ᱾ ᱵᱟᱲᱜᱮ ᱥᱤᱭᱟᱹᱲ ᱞᱚᱯᱚᱝ ᱵᱩᱴᱟᱹᱨᱮ ᱜᱤᱫᱽᱨᱟᱹ ᱠᱚ ᱠᱤᱛ ᱠᱤᱛ᱾ ᱚᱸᱰᱮ ᱠᱚ ᱟᱹᱛᱤᱧ ᱥᱩᱠᱨᱤ ᱢᱮᱨᱚᱢ, ᱚᱸᱰᱮ ᱠᱚ ᱟᱹᱛᱤᱧ ᱵᱷᱤᱰᱤ᱾ ᱯᱩᱠᱷᱨᱤ ᱫᱟᱜ ᱦᱚᱸ ᱟᱹᱨᱥᱤ ᱞᱮᱠᱟᱱ ᱯᱮᱨᱮᱡ ᱟᱠᱟᱱ ᱟᱹᱰᱤ᱾ ᱜᱟᱹᱰᱭᱟᱹ ᱛᱚᱯᱚᱱ ᱜᱟᱛᱮ ᱠᱚᱲᱟ ᱥᱟᱶ ᱨᱟᱠᱟᱵ ᱜᱮ ᱵᱟᱝ ᱥᱟᱱᱟ᱾ ᱠᱷᱤᱞᱰᱩ ᱮᱱᱮᱡ ᱛᱚᱯᱚᱱ ᱚᱠᱛᱮ ᱚᱠᱚᱭ ᱦᱚᱸ ᱵᱟᱝ ᱪᱚᱭ ᱢᱟᱱᱟ᱾ ᱯᱩᱨᱩᱵ ᱯᱚᱪᱷᱤᱢ ᱠᱩᱞᱦᱤ ᱡᱮᱞᱮᱧ ᱟᱢ ᱫᱚ ᱱᱟᱯᱟᱭ ᱛᱤᱱᱟᱹᱜ᱾ ᱦᱚᱭᱮ ᱵᱟᱹᱭ ᱵᱟᱹᱭ ᱥᱳᱨ ᱥᱩᱲᱟᱹ ᱱᱟᱹᱭ ᱡᱤᱣᱤ ᱛᱤᱧ ᱦᱚᱸ ᱯᱷᱤᱱᱟᱹ᱾ ᱠᱟᱬᱵᱟ ᱠᱩᱞᱦᱤ ᱫᱷᱤᱨᱤ ᱪᱟᱹᱴᱟᱹᱱᱤ ᱮᱱᱮᱡ ᱟᱠᱚ ᱞᱚᱠᱷᱟ ᱜᱩᱴᱤ᱾ ᱪᱚᱸᱲᱤᱭᱟ ᱜᱤᱫᱽᱨᱟᱹ ᱰᱚᱰᱮ ᱰᱚᱰᱮ ᱛᱮ ᱪᱟᱞᱟᱜ ᱟᱠᱚ ᱪᱮᱬᱮ ᱴᱩᱴᱤ᱾ ᱟᱛᱳ ᱨᱮᱜᱮ ᱢᱮᱱᱟᱜ ᱤᱛᱩᱱ ᱟᱥᱲᱟ ᱢᱟᱪᱮᱫ ᱵᱟᱨᱭᱟ ᱯᱮᱭᱟ᱾ ᱦᱩᱰᱤᱧ ᱜᱤᱫᱟᱹᱨ ᱢᱟᱨᱟᱝ ᱥᱟᱱᱟᱢ ᱠᱚᱠᱚ ᱟᱪᱮᱫᱚᱜ ᱠᱟᱱ ᱜᱮᱭᱟ᱾ ᱠᱩᱞᱦᱤ ᱢᱩᱪᱟᱹᱫ ᱵᱟᱲᱮ ᱵᱤᱞᱤ ᱡᱚᱢ ᱟᱨᱦᱚᱸ ᱦᱤᱡᱩᱜᱼᱟ ᱫᱤᱥᱟᱹ᱾ ᱦᱚᱭ ᱞᱚᱞᱚ ᱫᱤᱱ ᱜᱤᱫᱽᱨᱟᱹ ᱩᱢᱮᱨᱟ ᱩᱞ ᱵᱤᱞᱤ ᱦᱟᱞᱟᱝ ᱱᱤᱥᱟᱹ᱾ ᱟᱨ ᱦᱟᱱᱮ ᱩᱱ ᱛᱤᱠᱤᱱ ᱱᱤᱡᱩᱢ ᱤᱛᱩᱱ ᱟᱥᱲᱟ ᱠᱷᱚᱱ ᱫᱟᱹᱲ᱾ ᱯᱟᱨᱚᱢ ᱟᱠᱟᱱ ᱯᱟᱹᱦᱤᱞ ᱡᱤᱭᱚᱱ ᱵᱟᱝ ᱪᱚ ᱦᱤᱡᱩᱜ ᱨᱩᱣᱟᱹᱲ᱾ ᱟᱛᱳ ᱫᱤᱥᱚᱢ ᱨᱮ ᱛᱤᱱᱟᱹᱜ ᱨᱟᱹᱥᱠᱟᱹ ᱨᱮ ᱛᱟᱦᱮᱱᱟᱠᱚ ᱡᱚᱛᱚ ᱠᱚᱜᱮ᱾ ᱩᱞ ᱫᱟᱨᱮ ᱢᱮᱱᱟᱜ ᱜᱟᱹᱰᱭᱟᱹ ᱟᱲᱮ ᱨᱮ ᱫᱤᱥᱟᱹᱭᱫᱟᱹᱧ ᱡᱚᱛᱚ ᱜᱮ᱾ ᱠᱷᱟᱹᱯᱟᱹᱨᱤ ᱛᱟᱯᱟᱢ ᱦᱤᱥᱠᱟᱹ ᱦᱩᱞᱩᱝ ᱮᱠᱟᱞ ᱜᱮ ᱵᱟᱹᱱᱩᱜ ᱟᱱᱟᱝ᱾ ᱥᱤᱧ ᱵᱮᱲᱟ ᱠᱟᱹᱢᱤ ᱧᱩᱦᱩᱢ ᱛᱮᱫᱚ ᱞᱟᱜᱽᱲᱮ ᱟᱠᱷᱲᱟ ᱨᱟᱲᱟᱝ᱾ ᱵᱟᱦᱟ ᱥᱚᱦᱨᱟᱭ ᱮᱱᱮᱡ ᱥᱮᱨᱮᱧ ᱡᱚᱛᱚ ᱜᱮᱠᱚ ᱫᱷᱩᱨᱟᱹ᱾ ᱵᱤᱦᱤᱲ ᱵᱤᱫᱤᱲ ᱟᱹᱰᱤ ᱡᱚᱢᱚᱠ ᱡᱚᱛᱚ ᱠᱷᱚᱱ ᱵᱟᱝ ᱯᱩᱨᱟᱹ᱾ ᱥᱚᱨᱦᱟᱭ ᱚᱠᱛᱮ ᱯᱟᱛᱲᱟ ᱯᱤᱴᱷᱟᱹ ᱡᱚᱡᱚᱢ ᱥᱟᱱᱟᱢ ᱠᱷᱟᱱ, ᱢᱟᱹᱡᱷᱤ ᱵᱩᱲᱦᱤ ᱦᱤᱨᱤ ᱛᱚᱨᱟᱭᱮᱢ ᱯᱤᱴᱷᱟᱹᱭ ᱤᱥᱤᱱ ᱠᱟᱱ᱾ ᱟᱹᱰᱤᱜᱮ ᱥᱚᱨᱮᱥ ᱡᱟᱱᱟᱢ ᱫᱤᱥᱚᱢ ᱠᱟᱛᱷᱟ ᱫᱚ ᱵᱟᱝᱜᱮ ᱮᱲᱮ, ᱫᱤᱥᱟᱹ ᱜᱚᱫᱟᱹᱧ ᱯᱟᱹᱦᱤᱞ ᱠᱟᱛᱷᱟ ᱠᱚ ᱢᱮᱫ ᱛᱤᱧ ᱯᱮᱲᱮ ᱯᱮᱲᱮ᱾ ᱡᱚᱦᱟᱨ ᱡᱚᱦᱟᱨ ᱡᱟᱱᱟᱢ ᱫᱤᱥᱚᱢ, ᱩᱭᱦᱟᱹᱨ ᱢᱮᱭᱟᱞᱮ ᱟᱢ, ᱦᱚᱲ ᱠᱚ ᱢᱮᱛᱟᱢ ᱚᱪᱚᱞ ᱯᱤᱛᱚᱞ, ᱤᱧ ᱴᱷᱮᱱ ᱥᱚᱱᱟ ᱟᱢ᱾ ᱡᱚᱦᱟᱨ ᱡᱚᱦᱟᱨ ᱡᱟᱱᱟᱢ ᱫᱤᱥᱚᱢ, ᱩᱭᱦᱟᱹᱨ ᱢᱮᱭᱟᱞᱮ ᱟᱢ, ᱦᱚᱲ ᱠᱚ ᱢᱮᱛᱟᱢ ᱚᱪᱚᱞ ᱯᱤᱛᱚᱞ, ᱤᱧ ᱴᱷᱮᱱ ᱥᱚᱱᱟ ᱟᱢ᱾ ᱡᱚᱦᱟᱨ᱾ ᱥᱟᱹᱨᱤᱜᱮ, ᱡᱟᱱᱟᱢ ᱫᱤᱥᱚᱢ, ᱵᱩᱠᱟᱹ ᱛᱚᱯᱟ ᱡᱟᱱᱟᱢ ᱵᱷᱤᱴᱟᱹ, ᱚᱲᱟᱜ, ᱚᱲᱟᱜ ᱦᱚᱲ, ᱯᱮᱲᱟ ᱯᱟᱹᱦᱲᱟᱹ, ᱜᱟᱛᱮ, ᱥᱟᱱᱟᱢ ᱠᱚᱜᱮ ᱠᱚ ᱩᱭᱦᱟᱹᱨᱚᱜᱼᱟ᱾ ᱱᱟᱢᱟᱞ ᱠᱟᱪᱷᱟᱲ ᱨᱮ ᱛᱟᱦᱮᱱ ᱦᱚᱲ ᱥᱮ ᱪᱟᱹᱠᱨᱤ ᱵᱟᱹᱠᱨᱤ ᱠᱟᱛᱮ ᱟᱛᱳ ᱫᱤᱥᱚᱢ ᱵᱟᱹᱜᱤᱭᱟᱱ ᱦᱚᱲ ᱫᱚ ᱥᱟᱱᱟᱢᱟᱜ ᱢᱚᱱᱮ ᱡᱤᱣᱤ ᱨᱮᱱᱟᱜ ᱠᱟᱛᱷᱟ ᱱᱚᱣᱟ ᱫᱚ᱾ ᱟᱨ ᱤᱱᱟᱹ ᱥᱟᱶᱛᱮ ᱟᱛᱳ ᱫᱤᱥᱚᱢ ᱨᱮᱱᱟᱜ ᱟᱹᱰᱤ ᱱᱟᱯᱟᱭ ᱱᱤᱯᱷᱩᱴ ᱪᱤᱛᱟᱹᱨ ᱮ ᱥᱟᱵ ᱨᱟᱠᱟᱵ ᱟᱠᱟᱫ ᱵᱚᱱᱟ᱾ ᱟᱨ ᱱᱚᱣᱟ ᱚᱱᱚᱬᱦᱮ ᱟᱸᱡᱚᱢ ᱠᱟᱛᱮ ᱩᱭᱦᱟᱹᱨ ᱟᱹᱨᱥᱤ ᱨᱮ ᱯᱟᱞᱮᱱ ᱦᱟᱱᱮ ᱜᱤᱫᱽᱨᱟᱹ ᱩᱢᱮᱨ ᱨᱮᱱᱟᱜ ᱠᱟᱛᱷᱟ ᱠᱚᱜᱮ ᱡᱷᱟᱞᱠᱟᱣ ᱨᱟᱠᱟᱵ ᱮᱱᱟ᱾ ᱥᱟᱹᱨᱤᱜᱮ ᱟᱹᱰᱤ ᱢᱚᱡᱽ, ᱟᱹᱰᱤ ᱱᱟᱯᱟᱭ ᱚᱱᱚᱬᱦᱮ ᱟᱸᱡᱚᱢᱟᱫ ᱵᱚᱱᱟᱢ᱾ ᱤᱱᱟᱹ ᱠᱷᱟᱹᱛᱤᱨ ᱢᱟᱱᱚᱛᱟᱱ ᱨᱟᱢᱞᱟᱞ ᱴᱩᱰᱩ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱟᱨ ᱥᱟᱨᱦᱟᱣ ᱪᱟᱞᱟᱢ ᱦᱩᱭᱩᱜ ᱠᱟᱱᱟ᱾ ᱱᱤᱭᱟᱹ ᱛᱟᱭᱚᱢ ᱫᱚᱧ ᱦᱚᱦᱚ ᱟᱭᱟ ᱥᱟᱛᱨᱟᱜᱟᱪᱷᱤ ᱦᱟᱣᱲᱟ ᱠᱷᱚᱱᱟᱜ ᱢᱟᱱᱚᱛᱤᱭᱟᱹ ᱪᱷᱟᱭᱟ ᱢᱟᱱᱰᱤ᱾ ᱩᱱᱤ ᱫᱚ ᱟᱭᱟᱜ ᱚᱞ ᱚᱱᱚᱬᱦᱮ ᱟᱹᱭᱠᱟᱹᱣ ᱯᱟᱲᱦᱟᱣ ᱠᱟᱛᱮ ᱟᱸᱡᱚᱢ ᱟᱵᱚᱱᱟᱭ᱾ ᱛᱮ ᱢᱟᱱᱚᱛᱤᱭᱟᱹ ᱪᱷᱟᱭᱟ ᱢᱟᱱᱰᱤ, ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱡᱚᱦᱟᱨ᱾ ᱱᱚᱣᱟ ᱥᱟᱶᱦᱮᱫ ᱟᱠᱷᱲᱟ ᱨᱮ ᱥᱮᱴᱮᱨ ᱟᱠᱟᱱ ᱢᱟᱱᱚᱛᱟᱱ ᱠᱚ, ᱢᱟᱱᱚᱛᱤᱭᱟᱹ ᱠᱚ, ᱥᱟᱱᱟᱢ ᱠᱚᱜᱮ ᱤᱧᱟᱹᱜ ᱚᱛ ᱡᱟᱯᱟᱜ ᱡᱚᱦᱟᱨ᱾ ᱛᱮᱦᱮᱧ ᱫᱚ ᱤᱧᱟᱹᱜ ᱚᱞ ᱚᱱᱚᱬᱦᱮ ᱜᱤᱧ ᱯᱟᱲᱦᱟᱣ ᱟᱸᱡᱚᱢ ᱟᱵᱚᱱᱟ, ᱟᱹᱭᱠᱟᱹᱣ᱾ ᱛᱟᱦᱮᱸ ᱠᱟᱱᱟ ᱚᱱᱟ ᱫᱤᱱ, ᱡᱟᱦᱟᱸ ᱵᱮᱲᱟ ᱨᱮ ᱩᱯᱨᱩᱢ ᱦᱩᱭ ᱞᱮᱱ, ᱱᱤᱛ ᱦᱚᱸ ᱩᱭᱦᱟᱹᱨ ᱢᱮᱱᱟᱜ ᱛᱤᱧᱟ ᱢᱩᱴᱷᱟᱹᱱ ᱯᱚᱛᱚᱵ ᱨᱮᱱᱟᱜ ᱚᱱᱟ ᱥᱟᱹᱜᱩᱱ ᱫᱤᱱ᱾ ᱦᱟᱭ ᱦᱮᱞᱳ ᱥᱟᱹᱜᱩᱱ ᱥᱮᱛᱟᱜ, ᱵᱟᱝ ᱮᱨᱮᱲ ᱞᱮᱱ ᱥᱟᱹᱜᱩᱱ ᱧᱤᱫᱟᱹ, SMS message chatting ᱞᱮᱛᱟᱲ ᱛᱟᱦᱮᱸᱭᱮᱱᱟ ᱪᱷᱟᱸᱫᱟ᱾ ᱧᱮᱯᱮᱞ ᱵᱟᱹᱱᱩᱜ, ᱧᱟᱯᱟᱢ ᱵᱟᱹᱱᱩᱜ, ᱟᱢᱟᱜ ᱚᱠᱟ ᱠᱟᱛᱷᱟ ᱛᱮ ᱪᱮᱫ ᱞᱮᱠᱟᱨᱮ ᱠᱟᱛᱷᱟ ᱛᱮ ᱛᱚᱞ ᱛᱚᱯᱚᱞᱮᱱ ᱢᱚᱱᱮ ᱡᱷᱟᱹᱞᱤᱭᱮᱱ ᱟᱢ ᱨᱮ᱾ ᱟᱹᱭᱠᱟᱹᱣ ᱨᱮᱱᱟᱜ ᱥᱟᱹᱨᱤ ᱥᱟᱹᱜᱟᱹᱭ ᱢᱮᱱᱟᱜ ᱜᱮᱭᱟ ᱤᱧ ᱴᱷᱮᱱ ᱡᱤᱭᱟᱹᱲ, ᱟᱹᱪᱩᱨ ᱵᱤᱦᱩᱨ ᱟᱹᱪᱩᱨ ᱵᱟᱲᱟᱭ ᱟᱢᱟᱜ ᱩᱢᱩᱞ ᱞᱮᱠᱟ ᱦᱩᱭᱞᱮ ᱵᱟᱲᱟᱭ᱾ ᱥᱟᱺᱜᱤᱧ ᱥᱟᱹᱜᱟᱹᱭ ᱥᱩᱨ ᱛᱮ ᱥᱩᱨᱮᱱ, ᱪᱮᱫ ᱱᱟᱹᱲᱤ ᱛᱮ ᱛᱚᱞᱮᱱ ᱥᱟᱹᱜᱟᱹᱭ, ᱚᱠᱚᱭ ᱵᱟᱲᱟᱭ ᱠᱮ? ᱫᱩᱞᱟᱹᱲ ᱱᱟᱹᱲᱤ ᱧᱩᱛᱩᱢ ᱯᱟᱞᱮᱱ ᱥᱟᱹᱜᱟᱹᱭ ᱚᱞ ᱟᱠᱟᱱ᱾ ᱡᱚᱦᱟᱨ᱾ ᱟᱹᱰᱤ ᱱᱟᱯᱟᱭ, ᱟᱹᱰᱤ ᱢᱚᱡᱽ ᱚᱱᱚᱬᱦᱮ᱾ ᱦᱟᱨᱟ ᱛᱚᱨᱟ ᱫᱩᱞᱟᱹᱲ ᱨᱮᱱᱟᱜ ᱠᱟᱛᱷᱟ, ᱧᱟᱯᱟᱢ ᱨᱚᱯᱚᱲ, ᱥᱟᱱᱟᱢ ᱢᱟᱹᱱᱢᱤᱭᱟᱜ ᱢᱚᱱᱮ ᱡᱤᱣᱤ ᱨᱮ ᱥᱮ ᱚᱱᱛᱚᱨ ᱢᱚᱱᱮ ᱡᱤᱣᱤ ᱨᱮᱱᱟᱜ ᱠᱟᱛᱷᱟ ᱜᱮ ᱢᱟᱹᱫᱟᱹᱲᱤᱭᱟᱹᱢ ᱞᱟᱹᱭ ᱥᱚᱫᱚᱨᱟᱫ ᱵᱚᱱᱟ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ᱾ ᱟᱨ ᱤᱱᱟᱹ ᱠᱷᱟᱹᱛᱤᱨ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱟᱨ ᱥᱟᱨᱦᱟᱣ ᱞᱮ ᱪᱟᱞᱟᱢ ᱠᱟᱱᱟ᱾ ᱤᱱᱟᱹ ᱛᱟᱭᱚᱢ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭ ᱠᱟᱱᱟ ᱢᱟᱱᱚᱛᱟᱱ ᱱᱟᱢᱟᱞ ᱜᱚᱥᱚ, ᱩᱱᱤ ᱫᱚ ᱪᱚᱱᱫᱚᱱ ᱱᱚᱜᱚᱨ ᱦᱩᱜᱽᱞᱤ ᱠᱷᱚᱱ᱾ ᱟᱨ ᱩᱱᱤ ᱫᱚ ᱟᱭᱟᱜ ᱥᱚᱨᱮᱥ ᱚᱱᱚᱬᱦᱮ ᱥᱮ ᱚᱞ ᱛᱚᱞ ᱚᱱᱚᱬᱦᱮ ᱟᱸᱡᱚᱢ ᱟᱵᱚᱱᱟᱭ, ᱱᱤᱛ ᱦᱚᱸᱢ ᱟᱹᱠᱷᱨᱤᱧᱚᱜ ᱠᱟᱱᱟ᱾ ᱫᱮ ᱢᱟᱱᱚᱛᱟᱱ ᱱᱟᱢᱟᱞ ᱜᱚᱥᱚ ᱜᱚᱢᱠᱮ, ᱫᱮ ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱡᱚᱦᱟᱨ ᱜᱮ᱾ ᱛᱮᱦᱮᱧ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱪᱟᱪᱟᱞᱟᱣ ᱠᱚ, ᱚᱱᱟ ᱥᱟᱶᱛᱮ ᱛᱮᱦᱮᱧᱟᱜ ᱡᱟᱦᱟᱸ ᱚᱱᱚᱬᱦᱮ ᱯᱟᱲᱦᱟᱣ ᱟᱠᱷᱲᱟ ᱨᱮᱠᱚ ᱥᱮᱴᱮᱨ ᱟᱠᱟᱱ ᱥᱟᱱᱟᱢ ᱠᱚ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱤᱧᱟᱹᱜ ᱚᱱᱚᱬᱦᱮ ᱱᱤᱛ ᱦᱚᱸᱢ ᱟᱹᱠᱷᱨᱤᱧᱚᱜ ᱠᱟᱱᱟ᱾ ᱟᱢ ᱫᱚ ᱠᱷᱮᱨᱣᱟᱲ ᱚᱦᱟᱭ ᱱᱤᱫᱷᱟᱹᱱ, ᱱᱤᱛ ᱦᱚᱸᱢ ᱟᱹᱠᱷᱨᱤᱧᱚᱜ ᱠᱟᱱ᱾ ᱵᱩᱨᱫᱷᱤ ᱠᱷᱚᱱ ᱫᱤᱥᱟᱹ ᱨᱮ ᱟᱢ ᱫᱚ ᱱᱤᱛ ᱦᱚᱸᱢ ᱠᱷᱟᱴᱚ ᱟᱠᱟᱱ᱾ ᱡᱟᱝ ᱡᱤᱞ ᱢᱟᱭᱟᱢ ᱢᱟᱹᱱᱢᱤ ᱠᱷᱚᱱ ᱦᱚᱸ ᱫᱩᱨᱤᱵᱽ ᱨᱮᱜᱮ ᱟᱢ ᱫᱚᱢ ᱞᱮᱠᱷᱟᱜ᱾ ᱥᱮᱫᱟᱭᱮᱢ ᱵᱟᱹᱜᱤ ᱞᱮᱫ ᱱᱟᱜᱟᱨ ᱜᱟᱲ ᱛᱟᱢ, ᱪᱮᱫ ᱪᱚᱢ ᱵᱚᱛᱚᱨᱮᱱ ᱞᱮᱠᱟ᱾ ᱱᱤᱛ ᱦᱚᱸ ᱞᱩᱠᱩᱫ ᱞᱩᱠᱩᱫ ᱜᱚᱴᱟ ᱚᱯᱷᱤᱥ ᱟᱫᱟᱞᱚᱛ ᱨᱮ, ᱵᱚᱦᱚᱜ ᱱᱤᱛ ᱦᱚᱸᱢ ᱛᱤᱨᱩᱵ ᱛᱟᱢ ᱜᱚᱴᱟ, ᱟᱨᱦᱚᱸᱢ ᱛᱩᱞ ᱛᱤᱥ ᱚᱠᱟᱨᱮ? ᱵᱟᱝ ᱫᱚ ᱵᱚᱦᱚᱜ ᱮᱢ ᱛᱩᱞ, ᱵᱟᱝ ᱫᱚᱢ ᱞᱟᱹᱭ, ᱞᱟᱡ ᱨᱮᱸᱜᱮᱡ ᱮᱢ ᱞᱟᱹᱞᱤᱥ ᱡᱟᱦᱟᱸ ᱨᱮ᱾ ᱥᱟᱱᱟᱢ ᱞᱮᱠᱟᱱ ᱩᱛᱱᱟᱹᱣ ᱠᱟᱹᱢᱤ ᱠᱷᱚᱱ ᱟᱢᱮᱢ ᱛᱟᱦᱮᱱ ᱥᱟᱦᱟᱨᱮ᱾ ᱟᱢᱟᱜ ᱡᱟᱦᱟᱸ ᱞᱟᱹᱭ ᱛᱮᱭᱟᱜ ᱫᱚ ᱢᱟᱥᱮ, ᱚᱠᱚᱭᱮ ᱞᱟᱹᱭ? ᱮᱴᱠᱮᱴᱚᱬᱮᱢ ᱞᱟᱹᱭ ᱯᱟᱥᱱᱟᱣ ᱨᱮᱦᱚᱸ ᱟᱸᱡᱚᱢᱚᱜ ᱛᱟᱢ ᱵᱟᱹᱭ ᱵᱟᱹᱭ᱾ ᱱᱚᱣᱟ ᱡᱩᱜᱽ ᱨᱮᱦᱚᱸ ᱪᱮᱫᱟᱜ ᱮᱢ ᱛᱟᱦᱮᱱ ᱵᱚᱦᱚᱜ ᱛᱤᱨᱩᱵ ᱟᱨ ᱛᱤᱨᱩᱵ ᱨᱮ? ᱫᱤᱞ ᱫᱟᱲᱮ ᱛᱩᱞᱩᱡ ᱵᱚᱦᱚᱜ ᱮᱢ ᱛᱩᱞ ᱞᱮᱨᱮ, ᱚᱠᱚᱭ ᱟᱴᱚᱠ ᱫᱟᱲᱮᱭᱟᱢ ᱨᱮ? ᱠᱚᱲᱟᱢ ᱪᱟᱯᱚ ᱠᱟᱛᱮ ᱢᱟᱥᱮ ᱠᱩᱞᱤᱜ ᱢᱮ, ᱪᱮᱫ ᱨᱮ ᱟᱢᱟᱜ ᱫᱳᱥ? ᱥᱟᱹᱨᱤ ᱥᱚᱱᱚᱛ ᱫᱤᱞ ᱫᱟᱲᱮ ᱠᱷᱟᱱ ᱛᱟᱢ, ᱟᱢᱜᱮ ᱠᱟᱱᱟᱢ ᱵᱚᱥ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱢᱚᱡᱽ ᱚᱱᱚᱬᱦᱮ᱾ ᱥᱟᱹᱨᱤᱜᱮ ᱦᱟᱱᱮ ᱥᱮᱫᱟᱭ ᱠᱷᱚᱱ ᱵᱚᱱ ᱱᱤᱥᱲᱟᱹᱣ ᱦᱚᱪᱚᱜ ᱠᱟᱱᱟ ᱟᱨ ᱱᱤᱛ ᱦᱚᱸᱵᱚᱱ ᱱᱤᱥᱲᱟᱹᱣ ᱦᱚᱪᱚᱜ ᱠᱟᱱ ᱜᱮᱭᱟ᱾ ᱟᱨ ᱟᱵᱚ ᱦᱚᱸ ᱱᱤᱛᱚᱜ ᱫᱚ ᱚᱠᱛᱚ ᱥᱮᱴᱮᱨ ᱟᱠᱟᱱᱟ ᱥᱟᱱᱟᱢ ᱞᱮᱠᱟᱱᱟᱜ ᱡᱟᱸᱜᱮ ᱠᱚ ᱥᱟᱦᱟ ᱠᱟᱛᱮ ᱢᱟᱲᱟᱝ ᱥᱮᱫ ᱢᱟᱲᱟᱝᱚᱜ ᱨᱮᱱᱟᱜ ᱥᱮ ᱟᱯᱱᱟᱨᱟᱜ ᱦᱚᱠ ᱟᱹᱭᱫᱟᱹᱨ ᱟᱯᱱᱟᱨ ᱛᱮ ᱨᱮᱡ ᱦᱟᱛᱟᱣ ᱨᱮᱱᱟᱜ᱾ ᱱᱤᱛᱚᱜ ᱫᱚ ᱥᱟᱱᱟᱢ ᱴᱚᱴᱷᱟ ᱨᱮ ᱥᱟᱱᱟᱢ ᱢᱟᱹᱱᱢᱤ ᱜᱮ ᱟᱵᱚ ᱛᱮᱵᱚᱱ ᱮᱵᱷᱮᱱᱚᱜᱼᱟ ᱥᱮᱵᱚᱱ ᱪᱤᱨᱜᱟᱹᱞᱚᱜᱼᱟ᱾ ᱱᱚᱝᱠᱟᱱ ᱪᱤᱨᱜᱟᱹᱞ ᱟᱲᱟᱝ ᱜᱮ ᱟᱸᱡᱚᱢᱟᱫ ᱵᱚᱱᱟᱭ ᱢᱟᱱᱚᱛᱟᱱ ᱱᱟᱢᱟᱞ ᱜᱚᱥᱚ ᱜᱚᱢᱠᱮ᱾ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞᱟᱢ ᱠᱟᱱᱟ᱾ ᱟᱢᱟᱜ ᱱᱚᱣᱟ ᱟᱹᱰᱤ ᱫᱟᱢᱟᱱ ᱚᱱᱚᱬᱦᱮ ᱟᱢᱮᱢ ᱟᱸᱡᱚᱢ ᱥᱟᱸᱜᱮᱭᱟᱫ ᱵᱚᱱ ᱠᱷᱟᱹᱛᱤᱨ᱾ ᱦᱤᱨᱵᱟᱸᱫᱽ ᱵᱟᱸᱠᱩᱲᱟ ᱠᱷᱚᱱ ᱢᱟᱱᱚᱛᱟᱱᱤ ᱢᱟᱢᱚᱱᱤ ᱢᱟᱱᱰᱤ᱾ ᱩᱱᱤ ᱫᱚ ᱟᱭᱟᱜ ᱚᱞ ᱚᱱᱚᱬᱦᱮ ᱟᱹᱫᱤᱵᱟᱹᱥᱤ ᱟᱸᱡᱚᱢ ᱟᱵᱚᱱᱟᱭ᱾ ᱢᱟ ᱢᱟᱱᱚᱛᱟᱱᱤ ᱢᱟᱢᱚᱱᱤ ᱢᱟᱱᱰᱤ, ᱟᱢ ᱡᱩᱫᱤ ᱥᱮᱴᱮᱨ ᱨᱮ ᱢᱮᱱᱟᱢ ᱛᱟᱵᱚᱱᱟ, ᱫᱮ ᱛᱟᱦᱚᱞᱮ ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱡᱚᱦᱟᱨ ᱜᱮ᱾ ᱛᱮᱦᱮᱧᱟᱜ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱜᱚᱢᱠᱮ ᱠᱚ ᱡᱚᱛᱷᱟᱛ ᱴᱷᱟᱶ ᱨᱮ ᱡᱚᱛᱷᱟᱛ ᱢᱟᱹᱱ ᱪᱟᱞ ᱟᱠᱚ ᱠᱟᱱᱟ᱾ ᱚᱱᱚᱬᱦᱮ ᱟᱹᱫᱤᱵᱟᱹᱥᱤ᱾ ᱵᱤᱨ ᱵᱩᱨᱩ ᱢᱟᱜ ᱯᱷᱟᱨᱪᱟ ᱠᱟᱛᱮ ᱵᱮᱱᱟᱣ ᱟᱹᱛᱩ ᱫᱤᱥᱚᱢ ᱜᱷᱟᱨᱚᱸᱡᱽ᱾ ᱟᱹᱫᱤᱢ ᱨᱮᱜᱮᱢ ᱡᱟᱱᱟᱢ ᱟᱠᱟᱱ ᱟᱢ ᱫᱚ ᱟᱹᱫᱤᱵᱟᱹᱥᱤ᱾ ᱤᱝᱨᱮᱡᱽ ᱠᱚᱣᱟᱜ ᱨᱚᱰᱚᱡ ᱠᱚᱪᱞᱚᱱ ᱛᱮ ᱪᱟᱹᱭ ᱪᱟᱢᱯᱟ ᱠᱷᱚᱱᱮᱢ ᱛᱷᱤᱨᱮᱱ, ᱨᱟᱡᱽ ᱨᱟᱯᱟᱡᱽ ᱯᱚᱨᱪᱟ ᱟᱹᱨᱤ ᱫᱷᱟᱱ ᱫᱷᱟᱹᱥᱩᱲᱮᱱ᱾ ᱥᱤᱫᱩ ᱠᱟᱹᱱᱩ ᱵᱤᱨᱥᱟᱹ ᱛᱤᱞᱠᱟᱹ ᱦᱩᱞ ᱥᱮᱸᱜᱮᱞ ᱠᱚ ᱦᱩᱞᱥᱟᱹᱭ, ᱢᱟᱭᱟᱝ ᱛᱮ ᱜᱟᱰᱟ ᱯᱮᱨᱮᱡ ᱞᱮᱱᱟ ᱛᱤᱱᱟᱹᱜ ᱪᱮ ᱜᱤᱫᱟᱹᱨ ᱠᱚ ᱴᱩᱣᱟᱹᱨ᱾ ᱦᱟᱥᱟ ᱵᱷᱤᱴᱟᱹ ᱫᱚᱠᱷᱚᱞ ᱮᱥᱮᱫ ᱜᱚᱰᱟ ᱵᱷᱤᱴᱟᱹ ᱜᱮᱢ ᱵᱟᱪᱷᱟᱣ, ᱠᱟᱹᱣᱰᱤ ᱵᱟᱵᱚᱫ ᱴᱷᱮᱠᱟ ᱠᱩᱰᱤᱭᱟᱛᱮ ᱵᱟᱹᱭᱦᱟᱹᱲ ᱟᱲᱮᱢ ᱛᱚᱞᱮ᱾ ᱡᱩᱲᱩ ᱦᱟᱹᱴᱤᱧ ᱠᱚᱨᱮᱫ ᱟᱢ ᱫᱚ ᱢᱟᱨᱟᱝ ᱡᱩᱲᱩᱢ ᱞᱮᱠᱷᱟ, ᱦᱟᱹᱴᱤᱧ ᱦᱟᱯᱟᱴᱤᱧ ᱵᱤᱫᱟᱹᱞ ᱨᱮᱫᱚ ᱠᱷᱟᱹᱞᱤᱢ ᱯᱩᱪᱩᱡᱚᱜ᱾ ᱚᱞ ᱛᱚᱞ ᱥᱤᱠᱷᱱᱟᱹᱛ ᱵᱟᱛᱷᱟᱱ ᱪᱷᱟᱹᱛᱤᱠ ᱠᱚ ᱞᱟᱦᱟᱭᱮᱱ, ᱟᱹᱫᱤᱢ ᱡᱟᱹᱛᱤ ᱟᱢ ᱫᱚ ᱟᱹᱫᱤᱵᱟᱹᱥᱤ ᱱᱤᱫᱷᱟᱹᱱ ᱱᱟᱪᱟᱨᱮᱱ᱾ ᱟᱹᱫᱤᱵᱟᱹᱥᱤ ᱛᱤᱱᱟᱹᱜ ᱮᱢ ᱛᱟᱦᱮᱱ ᱠᱚᱝᱠᱟ, ᱦᱤᱨᱤᱡ ᱯᱟᱹᱥᱤᱨ ᱟᱠᱟᱱ ᱥᱟᱫᱷᱮᱨ ᱥᱟᱶᱦᱮᱫ ᱵᱟᱜᱟᱱ ᱡᱚᱛᱚᱱ ᱡᱚᱜᱟᱣ ᱛᱮ ᱵᱟᱦᱟᱭ ᱢᱮ ᱫᱟᱞᱟᱭ ᱫᱟᱞᱟᱭ᱾ ᱨᱮᱸᱜᱮᱡ ᱨᱟᱪᱟᱨ ᱨᱮᱦᱚᱸ ᱥᱮᱪᱮᱫ ᱟᱞᱚᱢ ᱵᱟᱹᱜᱤ, ᱥᱤᱠᱷᱱᱟᱹᱛ ᱜᱮ ᱠᱟᱱᱟ ᱢᱟᱨᱟᱝ ᱥᱟᱯᱟᱵ, ᱛᱩᱝᱠᱷᱤ ᱛᱚᱞᱟᱥ ᱱᱚᱱᱚᱞ ᱠᱟᱹᱯᱤ ᱛᱮ ᱥᱚᱜ ᱥᱮᱴᱮᱡ ᱠᱟᱛᱮᱢ ᱦᱟᱢᱮᱴ᱾ ᱦᱟᱥᱟ ᱵᱷᱤᱴᱟᱹ ᱡᱟᱦᱮᱨ ᱛᱷᱟᱱᱮᱢ ᱨᱮᱡ ᱨᱟᱹᱯᱩᱫ ᱦᱚᱪᱚᱜ ᱠᱟᱱ, ᱦᱚᱲ ᱢᱮᱱᱛᱮ ᱪᱷᱟᱹᱛᱤᱠ ᱠᱚ ᱞᱟᱦᱟᱜ ᱠᱟᱱ, ᱛᱤᱱᱟᱹᱜ ᱟᱫᱚᱢ ᱥᱟᱦᱟᱣ ᱞᱟᱦᱟᱣᱟ᱾ ᱟᱹᱨᱩ ᱯᱷᱮᱨᱟᱣ ᱟᱠᱟᱱ ᱥᱤᱧᱚᱛ ᱢᱮᱞᱟᱱ ᱨᱮ ᱯᱟᱹᱭᱲᱤᱱ ᱟᱞᱚᱢ ᱯᱟᱹᱪᱟᱹᱭ, ᱚᱠᱛᱚ ᱥᱟᱶᱛᱮ ᱮᱵᱷᱮᱱ ᱠᱚᱜ ᱢᱮ, ᱱᱤᱫᱷᱟᱹᱱ ᱟᱞᱚᱢ ᱛᱟᱦᱮᱱ᱾ ᱡᱚᱦᱟᱨ ᱜᱮ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ᱾ ᱥᱟᱹᱨᱤᱜᱮ ᱱᱤᱛ ᱦᱚᱸ ᱟᱹᱫᱤᱵᱟᱹᱥᱤ ᱛᱟᱭᱚᱢ ᱨᱮᱜᱮ ᱢᱮᱱᱟᱜ ᱵᱚᱱᱟ ᱟᱨ ᱚᱞᱚᱜ ᱟᱹᱠᱤᱞ ᱛᱮ ᱟᱹᱰᱤ ᱜᱮᱵᱚᱱ ᱛᱟᱭᱚᱢ ᱟᱠᱟᱱᱟ᱾ ᱤᱱᱟᱹᱛᱮ ᱱᱤᱛᱚᱜ ᱫᱚ ᱟᱵᱚ ᱞᱟᱹᱠᱛᱤ ᱠᱟᱱ ᱛᱟᱵᱚᱱᱟ ᱥᱮᱪᱮᱫ ᱥᱤᱠᱷᱱᱟᱹᱛ ᱛᱮ ᱥᱮ ᱚᱞᱚᱜ ᱟᱹᱠᱤᱞ ᱛᱮᱵᱚᱱ ᱢᱟᱲᱟᱝᱚᱜᱼᱟ ᱟᱨ ᱟᱵᱚ ᱢᱮᱫ ᱥᱟᱢᱟᱝ ᱨᱮ ᱥᱟᱱᱟᱢ ᱞᱮᱠᱟᱱᱟᱜ ᱡᱟᱸᱜᱮ ᱵᱚᱱ ᱥᱟᱦᱟ ᱫᱟᱨᱟᱢᱟ᱾ ᱟᱹᱰᱤ ᱢᱚᱡᱽ ᱚᱱᱚᱬᱦᱮ᱾ ᱚᱱᱟ ᱠᱷᱟᱹᱛᱤᱨ ᱢᱟᱱᱚᱛᱤᱱᱤ ᱢᱟᱢᱚᱱᱤ ᱢᱟᱱᱰᱤ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱞᱮ ᱪᱟᱞᱟᱢ ᱠᱟᱱᱟ᱾ ᱱᱤᱛᱚᱜ ᱫᱚᱧ ᱫᱚᱦᱲᱟ ᱛᱤᱧ ᱦᱚᱦᱚᱣᱟᱭᱟ ᱢᱟᱱᱚᱛᱟᱱ ᱱᱩᱱᱟᱹᱨᱟᱢ ᱦᱟᱸᱥᱫᱟ ᱜᱚᱢᱠᱮ᱾ ᱟᱢ ᱡᱩᱫᱤ ᱥᱟᱯᱲᱟᱣ ᱨᱮ ᱢᱮᱱᱟᱜ ᱢᱮᱭᱟ, ᱛᱟᱦᱞᱮ ᱢᱟ ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱦᱮᱡ ᱥᱮᱴᱮᱨ ᱟᱠᱟᱱ ᱡᱚᱛᱚ ᱠᱚᱜᱮ ᱤᱧᱟᱹᱜ ᱞᱟᱥᱟᱲᱦᱮᱫ ᱡᱚᱦᱟᱨ᱾ ᱛᱚ, ᱤᱧᱟᱹᱜ ᱚᱱᱚᱬᱦᱮ ᱧᱩᱛᱩᱢ ᱡᱟᱣᱜᱮ ᱡᱤᱭᱟᱹᱲ ᱥᱟᱹᱨᱤ ᱫᱩᱞᱟᱹᱲ᱾ ᱱᱚᱣᱟ ᱫᱚ ᱟᱵᱚ ᱠᱚᱲᱟ ᱠᱩᱲᱤ ᱡᱟᱦᱟᱸ ᱵᱚ ᱦᱟᱨᱟ ᱠᱟᱛᱮ ᱥᱟᱹᱨᱤ ᱫᱩᱞᱟᱹᱲᱤᱭᱟᱹ ᱵᱟᱝ ᱥᱟᱹᱨᱤ ᱵᱚᱱ ᱫᱩᱞᱟᱹᱲᱮᱜᱼᱟ, ᱛᱚ ᱱᱚᱣᱟ ᱫᱚ ᱦᱟᱸᱜ ᱚᱱᱟ ᱥᱟᱹᱨᱤ ᱫᱩᱞᱟᱹᱲᱤᱭᱟᱹ ᱛᱤᱠᱤᱱᱟᱜ ᱧᱟᱯᱟᱢ ᱠᱟᱛᱮ ᱥᱟᱹᱨᱤ ᱡᱩᱨᱤ ᱡᱩᱛᱟᱹᱣ ᱟᱠᱟᱱ ᱡᱤᱭᱚᱱ ᱪᱩᱨᱤᱛ ᱠᱟᱛᱷᱟᱧ ᱤᱧᱟᱹᱜ ᱚᱱᱚᱬᱦᱮ ᱨᱮᱧ ᱞᱟᱹᱭᱟ᱾ ᱛᱚ ᱮᱦᱚᱵ ᱮᱫᱟᱹᱧ ᱚᱱᱚᱬᱦᱮ ᱡᱟᱣᱜᱮ ᱡᱤᱭᱟᱹᱲ ᱥᱟᱹᱨᱤᱜᱮ ᱫᱩᱞᱟᱹᱲ᱾ ᱫᱩᱞᱟᱹᱲ ᱫᱩᱯᱩᱞᱟᱹᱲ ᱥᱟᱹᱜᱟᱹᱭ ᱛᱮᱞᱟᱝ ᱧᱟᱯᱟᱢ ᱥᱟᱹᱨᱤ ᱞᱮᱱ᱾ ᱯᱩᱨᱩᱥ ᱥᱟᱹᱜᱟᱹᱭ ᱢᱮᱱᱛᱮ ᱡᱤᱵᱚᱱ ᱡᱩᱲᱟᱹᱣ ᱞᱮᱱ᱾ ᱟᱹᱭᱩᱨ ᱠᱟᱹᱞᱤᱧ ᱢᱮ, ᱥᱩᱛᱩᱜ ᱠᱟᱹᱞᱤᱧ ᱢᱮ ᱪᱟᱸᱫᱚ, ᱟᱹᱞᱤᱧᱟᱜ ᱧᱟᱯᱟᱢ ᱨᱮ ᱟᱢᱜᱮ ᱥᱟᱹᱨᱤ ᱥᱟᱹᱠᱷᱤᱢ ᱛᱟᱦᱮᱸ ᱞᱮᱱ᱾ ᱛᱤ ᱛᱤ ᱛᱟᱞᱟᱝ ᱥᱟᱯᱟᱵ ᱩᱨᱤᱡ ᱟᱛᱮ, ᱢᱚᱱᱮ ᱢᱮᱫ ᱢᱮᱥᱟ ᱢᱤᱫ ᱩᱭᱦᱟᱹᱨ ᱠᱟᱛᱮ, ᱡᱤᱭᱚᱱ ᱰᱷᱚᱸᱜᱟ ᱫᱚᱞᱟᱝ ᱞᱟᱲᱟᱣ ᱥᱟᱹᱨᱤ ᱞᱮ, ᱠᱩᱥᱤ ᱵᱟᱹᱥᱤ ᱥᱚᱝᱥᱟᱨ ᱱᱚᱣᱟ ᱦᱟᱹᱨᱭᱟᱹᱲ ᱫᱷᱟᱹᱨᱛᱤ ᱢᱚᱧᱪᱚᱯᱩᱨᱤ ᱨᱮ᱾ ᱦᱚᱲ ᱠᱚ ᱨᱚᱲᱟ ᱦᱟᱱᱟ ᱱᱟᱣᱟ, ᱟᱞᱟᱝᱟᱜ ᱵᱟᱹᱲᱤᱡ ᱠᱟᱛᱷᱟ ᱠᱚ ᱢᱮᱥᱟᱭᱟ᱾ ᱮᱱ ᱨᱮᱦᱚᱸ ᱢᱚᱱᱮ ᱡᱤᱣᱤ ᱨᱮ ᱠᱟᱹᱦᱤᱥ ᱫᱚ ᱵᱟᱞᱟᱝ ᱫᱤᱥᱟᱹᱭᱟ᱾ ᱩᱭᱦᱟᱹᱨ ᱵᱷᱟᱵᱽᱱᱟ ᱠᱮᱴᱮᱡ ᱠᱩᱢᱩᱴᱟᱞᱟᱝ, ᱩᱭᱦᱟᱹᱨ ᱵᱷᱟᱵᱽᱱᱟ ᱠᱮᱴᱮᱡ ᱠᱩᱢᱩᱴᱟᱞᱟᱝ, ᱯᱟᱠᱟ ᱪᱮᱛᱟᱱ ᱯᱟᱠᱟ ᱚᱲᱟᱜ ᱞᱮᱠᱟ ᱥᱮᱬᱟᱭᱟᱞᱟᱝ ᱫᱩᱞᱟᱹᱲ ᱛᱟᱞᱟᱝ᱾ ᱥᱚᱝᱥᱟᱨ ᱜᱟᱰᱟ ᱨᱮ ᱞᱟᱹᱣᱠᱟᱹ ᱛᱟᱞᱟᱝ ᱞᱤᱵᱞᱟᱵ, ᱪᱟᱸᱫᱚ ᱵᱚᱸᱜᱟ ᱴᱷᱮᱱ ᱜᱮ ᱱᱮᱦᱚᱨ ᱦᱚᱢᱚᱨ ᱫᱮᱞᱟᱞᱟᱝ ᱨᱟᱜᱽ᱾ ᱜᱟᱛᱮ ᱜᱟᱯᱟᱛᱮ ᱜᱚᱲᱚ ᱜᱚᱯᱚᱲᱚ ᱥᱟᱦᱟᱣ ᱯᱟᱨᱚᱢ ᱫᱮᱞᱟ᱾ ᱦᱤᱡᱩᱜ ᱡᱟᱦᱟᱸ ᱜᱮ ᱡᱤᱵᱚᱱ ᱨᱮ ᱫᱩᱠᱷᱟᱹᱞᱤ ᱡᱟᱞᱟ ᱵᱮᱲᱟ᱾ ᱫᱩᱠ ᱵᱤᱯᱚᱫ ᱟᱱᱟᱴ ᱨᱩᱣᱟᱹᱜ ᱦᱟᱹᱥᱩ ᱵᱮᱲᱟ᱾ ᱵᱟᱠᱚ ᱛᱤᱸᱜᱩᱱ ᱨᱮᱦᱚᱸ ᱯᱟᱪᱷᱮ ᱟᱯᱱᱟᱨ ᱯᱮᱲᱟ᱾ ᱵᱷᱟᱵᱽᱱᱟ ᱦᱟᱛᱮ ᱪᱮᱫ ᱞᱟᱝ ᱧᱟᱢᱟ? ᱢᱚᱱᱮ ᱞᱟᱝ ᱢᱟᱱᱟᱣᱟ, ᱠᱚᱯᱟᱲ ᱞᱤᱠᱷᱚᱱ ᱢᱤᱫ ᱫᱤᱱ ᱥᱚᱡᱷᱮ ᱜᱮ ᱛᱟᱞᱟᱝ᱾ ᱱᱟᱣᱟ ᱛᱟᱨᱟᱥ ᱢᱟ ᱫᱤᱱ ᱜᱮ ᱛᱟᱣᱟ ᱛᱟᱨᱥᱮ᱾ ᱛᱤᱱᱟᱹᱜ ᱱᱟᱯᱟᱭ ᱥᱚᱝᱥᱟᱨ ᱡᱷᱟᱞᱠᱟᱜ ᱢᱟᱥᱮ᱾ ᱫᱩᱞᱟᱹᱲ ᱵᱟᱫᱟᱞ ᱛᱮ ᱫᱩᱞᱟᱹᱲ ᱧᱟᱢᱚᱜ, ᱢᱚᱱᱮ ᱡᱤᱣᱤ ᱛᱟᱞᱟᱝ ᱥᱟᱹᱨᱤ ᱚᱦᱚᱜᱮ ᱢᱚᱠᱚᱧᱚᱜ᱾ ᱦᱩᱰᱤᱧ ᱠᱟᱹᱴᱤᱡ ᱠᱟᱛᱷᱟ ᱨᱮᱦᱚᱸ ᱩᱱᱟᱹᱜ ᱫᱚ ᱵᱟᱞᱟᱝ ᱪᱟᱹᱴᱤ᱾ ᱦᱩᱰᱤᱧ ᱠᱟᱹᱴᱤᱡ ᱠᱟᱛᱷᱟ ᱨᱮᱦᱚᱸ ᱩᱱᱟᱹᱜ ᱫᱚ ᱵᱟᱞᱟᱝ ᱪᱟᱹᱴᱤ᱾ ᱟᱢᱟᱝ ᱤᱧᱟᱹᱜ ᱨᱮᱨᱟᱲ ᱨᱚᱲ ᱫᱚ ᱟᱨ ᱵᱟᱞᱟᱝ ᱵᱟᱹᱲᱛᱤ᱾ ᱤᱧᱤᱧ ᱨᱚᱲᱟ ᱵᱟᱹᱲᱛᱤ ᱟᱢᱮᱢ ᱛᱷᱤᱨᱩᱜ, ᱟᱢᱮᱢ ᱨᱚᱲᱟ ᱵᱟᱹᱲᱛᱤ ᱤᱧᱤᱧ ᱛᱷᱤᱨᱩᱜ᱾ ᱛᱷᱤᱨ ᱛᱷᱤᱨ ᱛᱤᱨᱩᱵ ᱟᱛᱮ ᱞᱟᱝ ᱠᱚᱯᱚᱭᱚᱜ ᱧᱟᱯᱟᱢ᱾ ᱩᱭᱦᱟᱹᱨ ᱜᱚᱫ ᱢᱟᱞᱟᱝ ᱥᱮᱫᱟᱭᱟᱜ ᱯᱩᱭᱞᱩ ᱧᱟᱯᱟᱢ᱾ ᱫᱩᱞᱟᱹᱲ ᱛᱟᱞᱟᱝ ᱢᱟ ᱡᱩᱨᱤ, ᱥᱟᱹᱨᱤ ᱡᱩᱨᱤ ᱯᱟᱹᱨᱤ᱾ ᱫᱩᱞᱟᱹᱲ ᱛᱟᱞᱟᱝ ᱢᱟ ᱡᱩᱨᱤ, ᱥᱟᱹᱨᱤ ᱡᱩᱨᱤ ᱯᱟᱹᱨᱤ᱾ ᱛᱟᱦᱮᱸ ᱠᱚᱜ ᱞᱟᱝ ᱥᱟᱹᱨᱤ, ᱟᱞᱟᱝ ᱜᱮ ᱡᱚᱲ ᱡᱩᱨᱤ᱾ ᱡᱤᱣᱤᱫ ᱡᱤᱵᱚᱱ ᱵᱷᱳᱨ ᱛᱟᱦᱮᱱᱟᱞᱟᱝ, ᱫᱩᱞᱟᱹᱲ ᱵᱟᱦᱟ ᱢᱟᱞᱟ ᱫᱮᱞᱟᱝ ᱜᱟᱞᱟᱝ᱾ ᱡᱟᱣᱜᱮ ᱡᱤᱭᱟᱹᱲ, ᱫᱤᱱᱜᱮ ᱫᱩᱞᱟᱹᱲ, ᱠᱟᱹᱦᱤᱥ ᱢᱚᱱᱮ ᱫᱮᱞᱟᱞᱟᱝ ᱡᱤᱭᱟᱹᱲ ᱨᱩᱣᱟᱹᱲ᱾ ᱥᱟᱹᱨᱤ ᱫᱩᱞᱟᱹᱲ ᱫᱤᱱᱜᱮ ᱵᱩᱥᱟᱹᱲ ᱵᱟᱦᱟ, ᱥᱮᱨᱮᱧᱟᱞᱟᱝ ᱜᱷᱟᱱᱮ ᱞᱮᱛᱟᱲ ᱢᱤᱫ ᱨᱟᱦᱟ᱾ ᱟᱞᱟᱝᱟᱜ ᱥᱟᱹᱨᱤ ᱡᱩᱨᱤ ᱧᱟᱯᱟᱢ ᱨᱮ ᱚᱠᱛᱚ ᱛᱟᱦᱮᱸ ᱞᱮᱱᱟ ᱩᱱᱟᱹᱜ ᱱᱟᱯᱟᱭ ᱨᱮ᱾ ᱪᱮᱠᱟᱛᱮ ᱵᱟᱦᱟ ᱜᱚᱥᱚ ᱞᱮᱱ ᱨᱮ ᱩᱨᱩ ᱵᱷᱟᱶᱟᱨ ᱵᱟᱠᱚ ᱥᱩᱨᱩ᱾ ᱵᱟᱦᱟ ᱜᱚᱥᱚ ᱞᱮᱱ ᱨᱮ ᱩᱨᱩ ᱵᱷᱟᱶᱟᱨ ᱵᱟᱠᱚ ᱥᱩᱨᱩ᱾ ᱵᱟᱦᱟ ᱫᱚ ᱫᱟᱨᱮ ᱱᱟᱹᱲᱤ ᱠᱷᱚᱱ ᱦᱚᱸ ᱞᱚᱜᱚᱱ ᱜᱮᱪᱚ ᱧᱩᱨᱩ᱾ ᱦᱚᱲᱢᱚ ᱟᱹᱣᱨᱤ ᱞᱟᱦᱟᱜ ᱨᱮᱜᱮ ᱜᱟᱛᱮ ᱞᱟᱝ ᱛᱚᱯᱚᱞ ᱥᱟᱹᱨᱤ ᱞᱟᱜᱼᱟ᱾ ᱦᱚᱲᱢᱚ ᱟᱹᱣᱨᱤ ᱞᱟᱦᱟᱜ ᱨᱮᱜᱮ ᱜᱟᱛᱮ ᱞᱟᱝ ᱛᱚᱯᱚᱞ ᱥᱟᱹᱨᱤ ᱞᱟᱜᱼᱟ᱾ ᱟᱫᱷᱚᱲ ᱦᱚᱲᱢᱚ ᱪᱚᱝ ᱜᱚᱥᱚ ᱜᱤᱰᱤ ᱦᱩᱱᱟᱹᱝ ᱚᱠᱚᱭ ᱦᱚᱸ ᱵᱟᱠᱚ ᱜᱚᱨᱚᱡᱽ᱾ ᱟᱫᱷᱚᱲ ᱦᱚᱲᱢᱚ ᱦᱩᱱᱟᱹᱝ ᱜᱚᱥᱚ ᱜᱤᱰᱤ ᱛᱟᱭᱚᱢ ᱚᱠᱚᱭ ᱦᱚᱸ ᱵᱟᱠᱚ ᱜᱚᱨᱚᱡᱽ᱾ ᱛᱚ ᱟᱹᱞᱤᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱡᱚᱦᱟᱨ᱾ ᱡᱩᱨᱤ ᱯᱟᱹᱨᱤᱭᱟᱜ ᱥᱩᱞᱩᱠ ᱜᱷᱟᱨᱚᱸᱡᱽ ᱵᱮᱱᱟᱣ ᱨᱮᱱᱟᱜ ᱠᱩᱠᱢᱩ, ᱚᱱᱟ ᱥᱟᱶᱛᱮ ᱛᱤᱨᱤ ᱡᱩᱨᱤᱭᱟᱜ ᱚᱱᱛᱚᱨ ᱢᱚᱱᱮ ᱡᱤᱣᱤ ᱨᱮᱱᱟᱜ ᱟᱹᱱᱟᱹᱭᱠᱟᱹᱣ ᱠᱚ ᱥᱮ ᱟᱹᱠᱤᱱᱟᱜ ᱜᱟᱹᱦᱤᱨ ᱨᱮᱱᱟᱜ ᱟᱹᱱᱟᱹᱭᱠᱟᱹᱣ ᱠᱚᱭ ᱟᱸᱡᱚᱢ ᱥᱚᱫᱚᱨᱟᱫ ᱵᱚᱱᱟ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱱᱩᱱᱟᱹᱨᱟᱢ ᱜᱚᱢᱠᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱱ ᱢᱟᱱᱚᱛ ᱡᱚᱦᱟᱨ ᱞᱮ ᱪᱟᱞᱟᱢ᱾ ᱱᱤᱛᱚᱜ ᱫᱚᱧ ᱦᱚᱦᱚᱣᱟᱭ ᱠᱟᱱᱟ ᱡᱷᱟᱲᱜᱨᱟᱢ ᱡᱟᱢᱵᱚᱱᱤ ᱠᱷᱚᱱ ᱢᱟᱱᱚᱛᱟᱱ ᱩᱛᱩᱞ ᱦᱟᱸᱥᱫᱟ ᱜᱚᱢᱠᱮ᱾ ᱩᱱᱤ ᱫᱚ ᱟᱭᱟᱜ ᱚᱱᱚᱬᱦᱮ ᱡᱚᱝᱜᱚᱞ ᱢᱚᱦᱚᱞ ᱵᱩᱜᱤ ᱜᱮᱭᱟᱢ ᱛᱚ, ᱱᱚᱣᱟ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ᱾ ᱥᱟᱱᱟᱢ ᱠᱚᱜᱮ ᱡᱚᱦᱟᱨ ᱪᱟᱞ ᱠᱟᱛᱮ ᱤᱧᱟᱹᱜ ᱜᱮ ᱚᱞ ᱚᱱᱚᱬᱦᱮ ᱯᱟᱲᱦᱟᱣ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱡᱚᱝᱜᱚᱞ ᱢᱚᱦᱚᱞ ᱵᱩᱜᱤ ᱜᱮᱭᱟᱢ ᱛᱚ? ᱚᱠᱚᱭ ᱦᱚᱸ ᱵᱟᱹᱧ ᱠᱩᱞᱤᱭᱮᱫ ᱠᱚᱣᱟ, ᱠᱩᱞᱤᱭᱮᱫ ᱢᱤᱭᱟᱹᱧ ᱟᱢ ᱜᱮ ᱡᱚᱝᱜᱚᱞ ᱢᱚᱦᱚᱞ, ᱪᱤᱞᱤ ᱱᱟᱦᱟᱜ ᱫᱚᱢ ᱵᱩᱜᱤ ᱜᱮᱭᱟ ᱛᱚ? ᱛᱮᱞᱟᱨᱮ ᱚᱱᱮ ᱟᱢᱟᱜ ᱵᱚᱦᱚᱜ ᱜᱮᱢ ᱦᱤᱞᱟᱹᱣ ᱟᱹᱫᱤᱧ, ᱪᱮᱫ ᱪᱚᱢ ᱵᱩᱡᱷᱟᱹᱣ ᱟᱹᱫᱤᱧ, ᱡᱟᱹᱱᱤᱡ ᱵᱟᱝ, ᱱᱤᱛ ᱦᱚᱸ ᱵᱟᱹᱱᱩᱜ ᱢᱮᱭᱟ ᱵᱩᱜᱤ᱾ ᱵᱟᱸᱠᱩᱲᱟ, ᱯᱩᱨᱩᱞᱤᱭᱟ, ᱯᱚᱪᱷᱤᱢ ᱢᱮᱫᱤᱱᱤᱯᱩᱨ, ᱡᱷᱟᱲᱜᱨᱟᱢ, ᱟᱛᱮ ᱜᱮᱛᱚ ᱢᱟᱹᱱᱢᱤ ᱥᱟᱢᱟᱝ ᱮᱢ ᱪᱷᱟᱹᱴᱭᱟᱹᱨ ᱟᱠᱟᱱ, ᱟᱢ ᱜᱮᱛᱚ ᱩᱱᱤ ᱟᱞᱮ ᱴᱷᱮᱱ ᱫᱩᱞᱟᱹᱲ ᱡᱚᱝᱜᱚᱞ ᱢᱚᱦᱚᱞ᱾ ᱯᱟᱹᱦᱤᱞ ᱠᱷᱚᱱᱟᱜ ᱱᱤᱛᱚᱜ ᱟᱹᱰᱤᱴᱟ ᱤᱧ ᱟᱹᱨᱩ ᱯᱷᱮᱨᱟᱣ ᱟᱠᱟᱱ, ᱦᱚᱲᱢᱚ ᱛᱤ ᱡᱟᱸᱜᱟ ᱠᱚᱛᱮ, ᱦᱚᱲᱢᱚ ᱪᱮᱛᱟᱱ ᱛᱮ ᱱᱟᱦᱟᱜ ᱵᱮᱱᱟᱜ ᱠᱟᱱᱟ ᱱᱟᱯᱟᱭ ᱱᱟᱯᱟᱭ ᱦᱚᱨ ᱰᱟᱦᱟᱨ, ᱫᱟᱜ ᱧᱩ ᱞᱟᱹᱜᱤᱫ ᱠᱚᱞ᱾ ᱮᱱᱛᱮ ᱨᱮᱦᱚᱸ ᱪᱮᱫᱟᱜ ᱪᱚ ᱱᱤᱛ ᱦᱚᱸ ᱡᱤᱣᱤ ᱫᱚ ᱦᱩᱨᱤ ᱵᱤᱠᱚᱞ, ᱚᱠᱟᱨᱮ ᱪᱚ ᱱᱤᱛ ᱦᱚᱸ ᱜᱷᱟᱴᱛᱤ ᱢᱮᱱᱟᱜ ᱞᱮᱠᱟᱧ ᱵᱩᱡᱷᱟᱹᱣ᱾ ᱫᱤᱥᱟᱹᱭ ᱯᱮ ᱚᱱᱮ ᱯᱟᱹᱦᱤᱞ ᱠᱟᱛᱷᱟ ᱤᱧᱟᱹᱜ, ᱦᱚᱲᱢᱚ ᱪᱮᱛᱟᱱ ᱨᱮᱜᱮ ᱛᱤᱱᱟᱹᱜ ᱵᱮᱵᱟᱹᱲᱤᱡ ᱯᱮ ᱱᱟᱦᱟᱪᱟᱨ ᱟᱠᱟᱫᱟ, ᱤᱧᱟᱹᱜ ᱦᱚᱲᱢᱚ ᱪᱮᱛᱟᱱ ᱨᱮᱜᱮ ᱛᱤᱱᱟᱹᱜ ᱛᱤᱨᱞᱟᱹ ᱚᱵᱩᱡᱽ ᱡᱩᱣᱟᱹᱱ ᱦᱚᱲᱢᱚ ᱨᱮᱱᱟᱜ ᱢᱟᱭᱟᱢ ᱞᱤᱸᱡᱤ ᱟᱠᱟᱱᱟ, ᱚᱱᱟ ᱨᱮᱱᱟᱜ ᱜᱮ ᱛᱮᱦᱮᱧ ᱵᱟᱹᱱᱩᱜᱼᱟ ᱦᱤᱥᱟᱹᱵ᱾ ᱱᱤᱛ ᱦᱚᱸ ᱡᱩᱫᱤ ᱦᱚᱲᱢᱚ ᱤᱧᱟᱹᱜ ᱜᱮᱛᱮ ᱡᱤᱣᱤ, ᱛᱚᱵᱮ ᱰᱷᱟᱱ ᱰᱷᱟᱱ ᱥᱤᱬᱤᱡ ᱜᱮ ᱤᱧᱟᱹᱜ ᱦᱚᱲᱢᱚ ᱜᱮᱛᱚ ᱥᱚ᱾ ᱤᱧᱟᱹᱜ ᱦᱚᱲᱢᱚ ᱤᱫᱤ ᱠᱟᱛᱮ ᱛᱤᱱᱟᱹᱜ ᱯᱮ ᱨᱟᱡᱽᱱᱤᱛᱤ ᱟᱠᱟᱫᱟ, ᱛᱤᱱᱟᱹᱜ ᱠᱟᱹᱦᱱᱤ ᱠᱩᱫᱩᱢ ᱜᱟᱭᱟᱱ ᱚᱱᱚᱬᱦᱮ ᱯᱮ ᱜᱟᱵᱟᱱ ᱟᱠᱟᱫᱟ, ᱚᱱᱟ ᱨᱮᱱᱟᱜ ᱵᱟᱹᱱᱩᱜᱼᱟ ᱦᱤᱥᱟᱹᱵ᱾ ᱢᱮᱱᱠᱷᱟᱱ ᱱᱚᱣᱟ ᱫᱚ ᱪᱮᱫᱟᱜ ᱵᱟᱯᱮ ᱚᱞ ᱞᱮᱫᱟ? ᱤᱧᱟᱹᱜ ᱦᱚᱲᱢᱚ ᱠᱷᱚᱱᱟᱜ ᱩᱱᱠᱩ ᱠᱳᱣᱨᱚᱵ ᱠᱚ ᱞᱮᱠᱟ ᱩᱱᱠᱩ ᱥᱮᱬᱟ ᱢᱚᱦᱟᱡᱚᱱ ᱤᱧᱟᱹᱜ ᱦᱚᱲᱢᱚ ᱜᱮᱸᱫᱟᱜ ᱜᱮᱠᱚ ᱚᱨ ᱵᱷᱟᱸᱫᱩᱲᱟ᱾ ᱩᱠᱩᱨ ᱚᱠᱟ ᱨᱮᱯᱮ ᱴᱩᱰᱟᱹᱜ ᱟᱠᱟᱫᱟ ᱚᱱᱟ? ᱩᱠᱩᱨ ᱤᱧᱟᱹᱜ ᱦᱚᱲᱢᱚ ᱠᱷᱚᱱᱟᱜ ᱛᱮᱭᱟᱨ ᱟᱠᱟᱱ ᱚᱞᱚᱜ ᱛᱮ ᱥᱤᱠᱷᱱᱟᱹᱛ ᱟᱠᱟᱱ ᱠᱩᱲᱤ ᱠᱚᱲᱟ ᱪᱮᱫᱟᱜ ᱛᱚᱵᱮ ᱜᱟᱨᱡᱟᱣ ᱠᱟᱛᱮ ᱱᱤᱛ ᱦᱚᱸᱠᱚ ᱢᱮᱢᱮᱱ ᱠᱟᱱᱟ, ᱪᱟᱹᱠᱨᱤ ᱫᱮᱱ, ᱪᱟᱹᱠᱨᱤ ᱮᱢᱟᱞᱮᱯᱮ, ᱪᱟᱹᱠᱨᱤ? ᱟᱞᱮ ᱦᱚᱸᱛᱚ ᱟᱯᱮ ᱞᱮᱠᱟᱱ ᱢᱟᱹᱱᱢᱤ ᱠᱟᱱ ᱜᱮᱭᱟᱞᱮ᱾ ᱩᱠᱩᱨ ᱛᱚᱵᱮ ᱚᱱᱛᱮ ᱫᱚ ᱚᱠᱚᱭ ᱦᱚᱸ ᱵᱟᱯᱮ ᱵᱮᱸᱜᱮᱫ? ᱛᱚᱵᱮ ᱪᱤᱠᱟᱹᱛᱮ ᱟᱢ ᱫᱚ ᱢᱩᱨᱩᱠ ᱞᱮᱞᱦᱟ ᱠᱚᱠᱞᱚ ᱠᱩᱞᱤᱧ ᱠᱟᱱᱟᱢ? ᱚᱠᱟ ᱞᱟᱡᱟᱣ ᱛᱮ, ᱚᱠᱟ ᱟᱹᱭᱫᱟᱹᱨ ᱛᱮ? ᱪᱮᱞᱮ ᱡᱚᱝᱜᱚᱞ ᱢᱚᱦᱚᱞ, ᱱᱟᱦᱟᱜ ᱫᱚᱢ ᱵᱩᱜᱤ ᱜᱮᱭᱟ ᱛᱚ? ᱛᱚᱵᱮ ᱪᱤᱠᱟᱹᱛᱮ ᱟᱢ ᱫᱚ ᱢᱩᱨᱩᱠ ᱞᱮᱞᱦᱟ ᱠᱚᱠᱞᱚ ᱠᱩᱞᱤᱧ ᱠᱟᱱᱟᱢ? ᱚᱠᱟ ᱞᱟᱡᱟᱣ ᱛᱮ, ᱚᱠᱟ ᱟᱹᱭᱫᱟᱹᱨ ᱛᱮ? ᱪᱮᱞᱮ ᱡᱚᱝᱜᱚᱞ ᱢᱚᱦᱚᱞ, ᱱᱟᱦᱟᱜ ᱫᱚᱢ ᱵᱩᱜᱤ ᱜᱮᱭᱟ ᱛᱚ? ᱡᱚᱦᱟᱨ᱾ ᱟᱹᱰᱤ ᱢᱚᱡᱽ ᱚᱱᱚᱬᱦᱮ, ᱟᱹᱰᱤ ᱱᱟᱯᱟᱭ ᱜᱟᱵᱟᱱ᱾ ᱡᱚᱝᱜᱚᱞ ᱢᱚᱦᱚᱞᱟᱜ ᱚᱱᱛᱚᱨ ᱵᱷᱤᱛᱨᱤ ᱨᱮᱱᱟᱜ ᱠᱟᱛᱷᱟ, ᱡᱚᱝᱜᱚᱞ ᱢᱚᱦᱚᱞᱟᱜ ᱟᱹᱱᱟᱹᱭᱠᱟᱹᱣ ᱨᱮᱱᱟᱜ ᱠᱟᱛᱷᱟ ᱛᱮᱦᱮᱧ ᱟᱵᱚ ᱠᱚ ᱥᱟᱢᱟᱝ ᱨᱮ ᱟᱸᱡᱚᱢᱟᱫ ᱵᱚᱱᱟᱭ ᱢᱟᱱᱚᱛᱟᱱ ᱚᱛᱩᱞ ᱦᱟᱸᱥᱫᱟ ᱜᱚᱢᱠᱮ᱾ ᱟᱹᱰᱤ ᱱᱟᱯᱟᱭ ᱚᱱᱚᱬᱦᱮ᱾ ᱤᱱᱟᱹ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱹᱱ ᱢᱟᱱᱚᱛ ᱡᱚᱦᱟᱨ ᱪᱟᱞᱟᱢ ᱦᱩᱭᱩᱜ ᱠᱟᱱᱟ᱾ ᱱᱤᱭᱟᱹ ᱛᱟᱭᱚᱢ